ᱟᱹᱞᱤᱧ ᱫᱚ ᱵᱟᱹᱞᱤᱧ ᱠᱩᱥᱤᱭᱟᱜᱼᱟ ᱚᱱᱟ ᱠᱟᱛᱷᱟ ᱠᱚᱫᱚ᱾ ᱵᱟᱝ ᱭᱟ, ᱟᱞᱛᱟ ᱠᱮᱫᱟᱧ ᱢᱟᱭᱟ᱾ मजाक नहीं करते हैं, हमारा जिंदगी नरक बना मजाक नहीं करते हैं, हमारा जिंदगी नरक बना। ᱟᱢ ᱛᱮ ᱤᱧᱮᱢ ᱵᱟᱧᱪᱟᱣ ᱞᱟᱹᱜᱤᱫ ᱥᱮ ᱟᱢ ᱛᱮ ᱟᱢᱮᱢ ᱵᱟᱧᱪᱟᱣ ᱞᱟᱹᱜᱤᱫ? ᱟᱫᱚ ᱦᱤᱞᱤ, ᱟᱫᱚ ᱵᱟᱱᱟ ᱦᱚᱲ ᱞᱟᱝ ᱜᱚᱡ ᱠᱚᱣᱟ, ᱤᱧ ᱨᱩᱧ ᱵᱟᱧᱪᱟᱣ ᱦᱟᱛᱟᱲᱚᱜᱼᱟ᱾ ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱟᱫᱚ ᱛᱤᱱᱟᱹᱜ ᱞᱟᱝ ᱵᱤᱞᱚᱢᱚᱜ ᱠᱟᱱᱟ ᱥᱮ ᱪᱮᱛᱟ? ᱵᱤᱞᱚᱢ? ᱦᱳᱭ᱾ ᱮᱱᱟ ᱵᱤᱞᱚᱢ ᱫᱚ ᱵᱟᱝᱟ, ᱴᱷᱤᱠ ᱴᱟᱭᱤᱢ ᱨᱮᱜᱮ ᱞᱟᱝ ᱚᱰᱚᱠ ᱠᱟᱱᱟ᱾ ᱚᱱᱟ ᱨᱮᱜᱮ ᱛᱚ᱾ ᱮᱱᱟ ᱫᱟᱹᱭ, ᱪᱮᱫ? ᱟᱵᱚ ᱰᱷᱤᱵᱨᱟᱹ ᱫᱟᱹᱭ ᱛᱟᱠᱚ ᱚᱲᱟᱜ ᱥᱮᱫ ᱛᱮᱜᱮ ᱞᱟᱝ ᱪᱟᱞᱟᱜ ᱠᱟᱱᱟ ᱦᱟᱸᱜ, ᱧᱮᱞ ᱧᱟᱢ ᱞᱟᱝ ᱠᱷᱟᱱ ᱟᱹᱰᱤ ᱵᱟᱡᱮᱜᱼᱟ᱾ ᱮᱱᱟ ᱤᱧ ᱢᱟ ᱚᱱᱟᱜᱮ ᱩᱭᱦᱟᱹᱨ ᱩᱭᱦᱟᱹᱨ ᱛᱤᱧ ᱛᱟᱲᱟᱢ ᱠᱟᱜ, ᱪᱮᱫ ᱞᱟᱝ ᱪᱤᱠᱟᱹᱭᱟ ᱱᱟ? ᱚᱱᱟ ᱜᱮ ᱛᱚ ᱤᱧ ᱪᱤᱱᱛᱟ ᱜᱤᱧ ᱵᱩᱡᱷᱟᱹᱣᱟ, ᱩᱱᱤ ᱦᱟᱸᱜ ᱯᱟᱸᱡᱟ ᱞᱟᱝᱟ ᱟᱨ ᱵᱟᱨ ᱦᱚᱲ ᱜᱮᱠᱚ ᱞᱟᱹᱭ ᱟᱠᱟᱫ ᱞᱟᱝᱟ ᱟᱞᱟᱝ ᱥᱩᱢᱩᱝ ᱜᱮ᱾ ᱮᱱᱟ, ᱤᱧ ᱫᱚ ᱵᱚᱛᱚᱨ ᱜᱤᱧ ᱵᱩᱡᱷᱟᱹᱣᱮᱫ ᱮᱱᱟ, ᱡᱟᱦᱟᱸ ᱞᱮᱠᱟ ᱡᱩᱫᱤ ᱧᱮᱞ ᱟᱠᱟᱫ ᱞᱮᱭᱟ ᱥᱮ ᱵᱟᱝᱟ, ᱯᱩᱨᱟᱹᱭ ᱯᱟᱸᱡᱟ ᱞᱟᱝᱟ ᱦᱟᱸᱜ᱾ ᱚᱱᱟ ᱜᱮᱛᱚ, ᱪᱮᱫ ᱞᱮᱠᱟ ᱞᱟᱝ ᱯᱟᱨᱚᱢᱚᱜᱼᱟ? ᱪᱮᱫ ᱞᱮᱠᱟ ᱞᱟᱝ ᱯᱟᱨᱚᱢᱚᱜᱼᱟ, ᱪᱮᱫ ᱞᱮᱠᱟ ᱨᱮ? ᱦᱮᱸ ᱱᱟ ᱢᱟᱹᱭ, ᱦᱮᱸ? ᱢᱤᱫᱴᱟᱝ ᱞᱟᱝ ᱵᱩᱫᱽᱫᱷᱤᱭᱟ ᱵᱟᱠᱷᱟᱡ ᱫᱚ᱾ ᱪᱮᱫ, ᱪᱮᱫ? ᱮᱠᱞᱟ ᱮᱠᱞᱟ ᱞᱟᱝ ᱯᱟᱨᱚᱢᱚᱜᱼᱟ᱾ ᱮᱠᱞᱟ ᱮᱠᱞᱟ? ᱮᱠᱞᱟ ᱮᱠᱞᱟ ᱞᱟᱝ ᱯᱟᱨᱚᱢᱚᱜᱼᱟ, ᱢᱮᱱᱫᱚ ᱟᱠᱚ ᱚᱲᱟᱜ ᱞᱟᱝ ᱵᱚᱞᱚ ᱛᱚᱨᱟᱜᱼᱟ᱾ ᱡᱟᱦᱟᱱᱟᱜ ᱜᱮ ᱢᱤᱫᱴᱟᱝ ᱞᱟᱝ ᱮᱠᱴᱤᱝᱟ᱾ ᱮᱠᱴᱤᱝ ᱠᱟᱛᱮᱢ ᱵᱚᱞᱚᱱᱟ ᱟᱠᱚ ᱚᱲᱟᱜ? ᱦᱳᱭ᱾ ᱤᱱᱟᱹ ᱴᱷᱤᱠᱟᱹ ᱢᱮ ᱠᱷᱟᱡ ᱫᱚ ᱵᱟᱠᱷᱟᱱ ᱚᱸᱰᱮ ᱠᱷᱚᱱ ᱜᱮ ᱯᱟᱸᱡᱟ᱾ ᱪᱮᱫᱟᱜ ᱴᱷᱤᱠᱟᱹ ᱢᱮᱭᱟ? ᱟᱧᱪᱟᱨ ᱛᱮᱫᱚ ᱵᱟᱢ ᱫᱟᱱᱟᱝ ᱚᱜᱼᱟ? ᱚ ᱦᱚᱸ᱾ ᱪᱚ, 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 ᱛᱚᱵᱮ ᱴᱷᱤᱠ ᱠᱟᱛᱷᱟᱢ ᱞᱟᱹᱭ ᱠᱟᱜᱼᱟ᱾ ᱦᱮᱸ᱾ ᱚᱱᱠᱟ ᱜᱮᱞᱟᱝ ᱠᱟᱹᱢᱤᱭᱟ ᱵᱟ? ᱦᱳᱭ, ᱚᱱᱠᱟ ᱜᱮᱞᱟᱝ ᱠᱟᱹᱢᱤᱭᱟ ᱛᱚᱵᱮ᱾ ᱪᱚᱞᱚ, ᱪᱚᱞᱚ, ᱪᱚᱞᱚ᱾ ᱵᱟᱞᱟᱝ ᱯᱟᱸᱡᱟ ᱦᱚᱪᱚ, ᱤᱫᱤ ᱦᱚᱸ ᱵᱟᱞᱟᱝ ᱤᱫᱤᱭᱟ᱾ ᱤᱫᱤ ᱦᱚᱸ ᱵᱟᱞᱟᱝ ᱤᱫᱤᱭᱟ ᱩᱱᱤ ᱫᱚ᱾ मजाक नहीं करते हैं, हमारा भी जिंदगी नरक बना है। ᱵᱟᱹᱵᱩ᱾ ᱚᱠᱚᱭ? ᱚᱠᱚᱭ ᱠᱟᱱᱟ? ᱵᱷᱤᱠᱚ, ᱢᱟᱦᱟᱫᱮᱵ ᱠᱷᱚᱱ ᱫᱟᱠᱟ ᱵᱟᱹᱞᱤᱧ ᱡᱚᱢ ᱠᱟᱜ ᱫᱮᱥᱮ, ᱠᱚᱠᱚᱭ ᱮᱢ ᱧᱚᱜᱚᱜ ᱵᱤᱱ ᱫᱮᱥᱮ᱾ ᱚᱠᱚᱭ ᱠᱟᱱᱟ ᱵᱮᱱ? ᱢᱮᱫᱦᱟ ᱫᱚ ᱚᱠᱚᱭ? ᱢᱮᱫᱦᱟ ᱫᱚ ᱵᱟᱹᱱᱩᱜᱼᱟ᱾ ᱦᱮᱸ? ᱫᱮ, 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 ᱠᱚᱠᱚᱭ ᱞᱤᱧ ᱠᱷᱚᱡᱚᱜ ᱠᱟᱱᱟ, ᱮᱢᱚᱜ ᱵᱤᱱ ᱫᱮ, ᱫᱮ, ᱫᱮ᱾ ᱠᱚᱠᱚᱭ ᱵᱤᱱ ᱠᱷᱚᱡᱚᱜ ᱠᱟᱱᱟ? ᱦᱳᱭ᱾ ᱠᱚᱠᱚᱭ ᱱᱩᱭ ᱠᱚᱠᱚᱭ ᱡᱩᱜᱤ ᱦᱮᱡ ᱱᱟᱭ ᱱᱚᱰᱮ ᱥᱮᱛᱟᱜ ᱯᱟᱭᱟᱨ ᱨᱮ ᱢᱟᱥᱮ᱾ ᱠᱚᱠᱚᱭ ᱠᱤᱱ ᱠᱷᱚᱡᱚᱜ ᱠᱟᱱᱟ᱾ ᱛᱤᱥ ᱫᱤᱱ ᱠᱷᱚᱱ ᱵᱟᱹᱵᱤᱱ ᱡᱚᱢ ᱠᱟᱜᱼᱟ? ᱟᱹᱰᱤ ᱫᱤᱱ ᱠᱷᱚᱱ ᱵᱟᱹᱞᱤᱧ ᱡᱚᱢ ᱟᱠᱟᱫ ᱫᱮ, ᱵᱟᱵᱟ ᱟᱹᱞᱤᱧ ᱫᱮ᱾ ᱪᱮᱫ ᱦᱚᱸ ᱵᱟᱹᱵᱤᱱ ᱡᱚᱢ ᱠᱟᱜᱼᱟ? ᱦᱚᱸ, ᱪᱮᱫ ᱦᱚᱸ ᱵᱟᱹᱞᱤᱧ ᱡᱚᱢ ᱟᱠᱟᱫ᱾ ᱟᱹᱵᱤᱱ ᱫᱚ ᱠᱚᱠᱚᱭ ᱟᱛᱮᱱ ᱜᱮᱵᱤᱱ ᱵᱟᱧᱪᱟᱜ ᱠᱟᱱᱟ? ᱵᱮᱡ ᱩᱛᱟᱹᱨ ᱠᱮᱜᱼᱟᱭ ᱦᱟᱸᱜ᱾ ᱦᱟᱱᱛᱮ ᱢᱟᱲᱟᱝ ᱥᱮᱫ ᱪᱟᱞᱟᱜ ᱵᱤᱱ, ᱚᱱᱛᱮ ᱨᱮ ᱠᱤᱥᱟᱹᱬ ᱦᱚᱲ ᱢᱮᱱᱟᱜ ᱠᱚᱣᱟ, ᱟᱞᱮ ᱫᱚᱞᱮ ᱨᱮᱸᱜᱮᱡ ᱜᱮᱭᱟ᱾ ᱵᱟᱯᱮ ᱮᱢᱚᱜ ᱛᱚᱵᱮ? ᱵᱟᱝ, ᱚᱱᱛᱮ, ᱚᱱᱛᱮ, ᱚᱱᱛᱮ ᱪᱟᱞᱟᱜ ᱵᱤᱱ᱾ ᱢᱟᱲᱟᱝ ᱥᱮᱫ ᱨᱮ ᱵᱤᱞᱰᱤᱝ ᱚᱲᱟᱜ ᱢᱮᱱᱟᱜᱼᱟ᱾ ᱦᱳᱭ, ᱦᱳᱭ, ᱛᱚᱵᱮ᱾ ᱚᱱᱛᱮ ᱨᱮ ᱰᱷᱮᱨ ᱰᱷᱮᱨ ᱧᱟᱢᱚᱜᱼᱟ᱾ ᱟᱞᱮ ᱫᱚᱞᱮ ᱨᱮᱸᱜᱮᱡ ᱜᱮᱭᱟ, ᱵᱩᱡᱷᱟᱹᱣ᱾ ᱟᱞᱮ ᱫᱚ ᱡᱚᱢᱟᱜ ᱵᱟᱝ ᱡᱩᱴᱟᱹᱣ ᱟᱞᱮ ᱠᱟᱱᱟ᱾ ᱵᱟᱯᱟᱨᱮ, ᱥᱮᱛᱟᱜ ᱯᱟᱭᱟᱨ ᱨᱮ ᱠᱚᱠᱚᱭ ᱡᱩᱜᱤ᱾ ᱪᱮᱫ ᱮᱢ ᱞᱟᱹᱭᱟ, ᱱᱮᱛᱟᱨ ᱢᱟ ᱠᱟᱹᱢᱤ ᱠᱚ ᱟᱹᱲᱤᱥᱚᱜ ᱠᱟᱱᱟ, ᱠᱷᱟᱹᱞᱤ ᱠᱚᱭ ᱠᱟᱛᱮᱫ ᱟᱹᱥᱩᱞᱚᱜ ᱥᱟᱱᱟᱭᱮᱫ ᱠᱚᱣᱟ᱾ ᱱᱮᱛᱟᱨ ᱠᱚ ᱦᱚᱲ ᱠᱷᱟᱹᱞᱤ ᱟᱹᱲᱥᱤᱭᱟᱹ ᱪᱟᱵᱟᱭᱮᱱᱟ᱾ ᱪᱮᱫ ᱮᱢ ᱢᱮᱛᱟ ᱠᱚᱣᱟ? ᱭᱳ᱾ ᱪᱮᱫ ᱭᱳ? ᱚᱠᱚᱭ? ᱚᱠᱚᱭ ᱠᱚ ᱢᱮᱱᱟᱜ ᱯᱮ ᱠᱷᱟᱱ ᱠᱟᱹᱴᱤᱡ ᱡᱚᱢᱟᱜ ᱮᱢᱟ᱾ ᱦᱟᱹᱱᱤ ᱢᱤᱫᱴᱟᱝ ᱮ ᱦᱮᱡ ᱮᱱᱟ, ᱱᱩᱠᱩ ᱫᱚ ᱜᱮᱝ ᱠᱟᱱᱟ ᱠᱚ ᱪᱮᱫ ᱪᱚᱝ᱾ ᱨᱟᱡᱚᱥᱛᱷᱟᱱ ᱠᱷᱚᱡ ᱠᱚ ᱦᱮᱡ ᱟᱠᱟᱱᱟ᱾ ᱚᱠᱟ ᱠᱷᱚᱱ ᱯᱮ ᱦᱮᱡ ᱟᱠᱟᱱ ᱛᱮ ᱟᱯᱮ ᱫᱚ? ᱟᱞᱮ ᱵᱟ? ᱦᱳᱭ᱾ ᱟᱞᱮ ᱫᱚ ᱦᱟᱱᱛᱮ ᱟᱹᱰᱤ ᱥᱟᱺᱜᱤᱧ᱾ ᱟᱹᱰᱤ ᱥᱟᱺᱜᱤᱧ? ᱟᱹᱰᱤ ᱥᱟᱺᱜᱤᱧ᱾ ᱱᱤᱭᱟᱹ ᱢᱟᱲᱟᱝ ᱨᱮ ᱢᱤᱫᱴᱟᱝ ᱠᱚᱠᱚᱭ ᱡᱩᱜᱤ ᱦᱮᱡ ᱞᱮᱱᱟ, ᱟᱨᱦᱚᱸ ᱟᱢᱮᱢ ᱦᱮᱡ ᱮᱱᱟ᱾ ᱧᱮᱞ ᱥᱟᱱᱟᱧ ᱠᱟᱱᱟ ᱢᱟᱪᱮ, ᱢᱮᱫᱦᱟ ᱛᱟᱯᱮ ᱚᱠᱟ ᱞᱮᱠᱟᱭ ᱧᱮᱞᱚᱜ ᱠᱟᱱᱟ ᱟᱯᱮ ᱫᱚ? ᱢᱮᱫᱦᱟ ᱫᱚ ᱵᱟᱝ᱾ ᱦᱮᱸ? ᱢᱮᱫᱦᱟ ᱫᱚ ᱚᱱᱠᱟ ᱜᱮ, ᱢᱟᱹᱱᱢᱤ ᱞᱮᱠᱟ ᱜᱮ᱾ ᱟᱫᱚ ᱪᱟᱛᱚᱢ ᱟᱠᱟᱱ ᱫᱚᱯᱮ? ᱪᱟᱛᱚᱢ ᱫᱚ ᱟᱫᱚ ᱱᱚᱜᱼᱚᱭ ᱫᱟᱜ ᱠᱚ, ᱥᱤᱛᱩᱝ ᱠᱚ, ᱚᱱᱟᱛᱮ ᱪᱟᱛᱚᱢ ᱫᱚ᱾ ᱪᱟᱛᱚᱢ ᱫᱚ ᱠᱚᱭ ᱟᱛᱮᱱ ᱜᱮᱠᱚ ᱮᱢ ᱠᱟᱣᱟᱫ ᱯᱮᱭᱟ? ᱦᱳᱭ, ᱦᱳᱭ, ᱦᱳᱭ᱾ ᱠᱚᱭ ᱥᱮ ᱯᱮ ᱠᱤᱨᱤᱧ ᱠᱟᱣᱱᱟ? ᱵᱟᱝᱟ, ᱵᱟᱝᱟ᱾ ᱠᱚᱭ ᱛᱮᱜᱮ? ᱦᱳᱭ, ᱠᱚᱭ ᱛᱮᱜᱮ᱾ ᱡᱚᱢᱟᱜ ᱠᱚ ᱢᱮᱱᱟᱜ ᱠᱷᱟᱱ ᱠᱟᱹᱴᱤᱡ ᱢᱤᱫ ᱪᱩᱯᱩᱫ ᱵᱟᱝᱟ, ᱛᱤ ᱡᱟᱸᱜᱟ ᱢᱟ ᱵᱮᱥ ᱜᱮ ᱛᱟᱯᱮᱭᱟ, ᱛᱟᱲᱟᱢ ᱫᱟᱲᱮᱭᱟᱜ ᱠᱟᱱᱟ ᱯᱮ, ᱪᱮᱫᱟᱜ ᱵᱟᱯᱮ ᱠᱟᱹᱢᱤᱭᱮᱫᱼᱟ? ᱦᱮᱸ? ᱠᱟᱹᱢᱤ ᱵᱟ? ᱦᱳᱭ᱾ ᱠᱟᱹᱢᱤ ᱫᱚᱞᱮ ᱟᱯᱮ ᱞᱮᱠᱟᱱ ᱞᱟᱡᱟᱣ ᱥᱚᱨᱚᱢ ᱫᱩᱱᱤᱭᱟᱹ ᱨᱮ ᱦᱮᱱᱟᱜ ᱠᱚᱣᱟ ᱦᱚᱲ ᱱᱚᱰᱮ, ᱦᱮᱸ? ᱠᱟᱹᱢᱤ ᱢᱤᱫᱴᱟᱝ ᱵᱟᱝ ᱫᱮᱠᱷᱟᱣ ᱟᱯᱮ ᱠᱟᱱᱟ᱾ ᱢᱤᱫᱴᱟᱝ ᱥᱟᱨᱟ ᱜᱷᱟᱹᱲᱤ ᱠᱚᱭ ᱟᱛᱮᱫ, ᱠᱚᱭ ᱟᱛᱮᱫ ᱯᱮ ᱵᱟᱧᱪᱟᱜ ᱠᱟᱱᱟ᱾ ᱤᱧ ᱦᱚᱸ ᱡᱩᱫᱤᱧ ᱠᱚᱭᱟ, ᱚᱠᱚᱭ ᱤᱢᱟᱹᱧᱟ ᱤᱧ? ᱦᱮᱸ? ᱟᱫᱚ ᱯᱮ ᱪᱷᱩᱴᱟᱹᱣ ᱟᱠᱟᱱᱟ ᱠᱚᱠᱚᱭ᱾ ᱡᱩᱫᱤ ᱡᱚᱢᱟᱜ ᱢᱮᱱᱟᱜ ᱠᱷᱟᱱ ᱫᱚ ᱮᱢᱟᱞᱤᱧ ᱵᱤᱱ, ᱟᱨ ᱩᱱᱟᱹᱜ ᱠᱟᱛᱷᱟ ᱫᱚ ᱟᱞᱚᱵᱤᱱ ᱨᱚᱲᱟ᱾ ᱩᱱᱟᱹᱜ ᱠᱟᱛᱷᱟ ᱟᱹᱰᱤ ᱦᱟᱹᱥᱩ ᱠᱟᱛᱮ ᱵᱮᱱᱟᱣ, ᱟᱹᱰᱤ ᱦᱟᱹᱥᱩ ᱠᱟᱛᱮ ᱵᱮᱱᱟᱣ᱾ ᱟᱹᱰᱤ ᱦᱟᱹᱥᱩᱭᱮᱫ ᱵᱤᱱᱟ᱾ ᱱᱚᱰᱮ ᱦᱚᱠ ᱠᱚᱢᱟᱲᱤ ᱨᱮᱱᱟᱜ ᱵᱟᱹᱱᱩᱜᱼᱟ ᱱᱚᱰᱮ᱾ ᱞᱟᱹᱭᱟᱭ ᱠᱟᱱ ᱠᱷᱟᱱ ᱦᱟᱹᱥᱩ ᱠᱟᱛᱮ ᱠᱟᱱᱟ᱾ ᱵᱟᱹᱱᱩᱜᱼᱟ ᱛᱚᱵᱮ? ᱵᱟᱹᱱᱩᱜᱼᱟ, ᱛᱟᱦᱮᱱᱟ, ᱮᱢᱚᱜ ᱟᱹᱧ, ᱵᱟᱹᱧ ᱮᱢᱚᱜᱼᱟ, ᱤᱧᱤᱧ ᱵᱟᱲᱟᱭᱟ᱾ ᱪᱟᱞᱟᱜ ᱵᱤᱱ ᱟᱢ᱾ ᱟᱞᱮ ᱟᱯᱮ ᱠᱷᱚᱡ ᱦᱚᱸᱞᱮ ᱛᱟᱹᱦᱩ ᱞᱮ ᱨᱮᱸᱜᱮᱡ᱾ ᱦᱚᱸ, ᱦᱚᱸ, ᱴᱷᱤᱠ ᱜᱮᱭᱟ᱾ ᱟᱹᱵᱤᱱ ᱜᱮ ᱮᱢ ᱦᱚᱴᱚ ᱠᱟᱜ ᱵᱤᱱ᱾ ᱟᱹᱞᱤᱧ ᱵᱟᱹᱞᱤᱧ ᱡᱚᱢ ᱠᱟᱜᱼᱟ ᱦᱚᱞᱟ ᱠᱷᱚᱱ᱾ ᱵᱟᱹᱵᱤᱱ ᱮᱢᱚᱜ ᱠᱷᱟᱱ ᱫᱚ ᱴᱷᱤᱠ ᱜᱮᱭᱟ, ᱟᱫᱚ ᱩᱱᱟᱹᱜ ᱠᱟᱛᱷᱟ ᱫᱚ ᱟᱞᱚᱵᱤᱱ ᱢᱮᱛᱟᱜᱼᱟ᱾ ᱠᱟᱹᱴᱤᱡ ᱫᱮ ᱯᱩᱭᱥᱟᱹ᱾ ᱵᱟᱝᱟ, ᱵᱟᱝᱟ, ᱛᱟᱦᱮᱱᱚᱜ, ᱛᱟᱦᱮᱱᱚᱜ᱾ ᱟᱹᱰᱤ ᱜᱟᱱ ᱵᱤᱱ ᱨᱚᱲ ᱠᱮᱜᱼᱟ᱾ ᱢᱟ ᱛᱚᱵᱮ ᱟᱹᱞᱤᱧ ᱫᱚ ᱦᱟᱱᱛᱮ ᱜᱮᱞᱤᱧ ᱪᱟᱞᱟᱜ ᱠᱟᱱᱟ, ᱢᱟ᱾ ᱪᱟᱞᱟᱜ ᱵᱤᱱ ᱫᱚ᱾ ᱠᱷᱟᱹᱞᱤ ᱠᱚᱭ, ᱠᱷᱟᱹᱞᱤ ᱠᱚᱭ᱾ ᱛᱤ ᱡᱟᱸᱜᱟ ᱵᱮᱥ ᱢᱮᱱᱟᱜ ᱛᱟᱠᱚᱣᱟ, ᱮᱱᱛᱮ ᱨᱮᱦᱚᱸ ᱠᱚ ᱠᱚᱠᱚᱭ ᱠᱟᱱᱟ᱾ ᱵᱟᱯ ᱨᱮ, ᱵᱟᱯ ᱨᱮ᱾ ᱟᱪᱪᱷᱟ, ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱲᱟᱝ ᱢᱟᱲᱟᱝ ᱛᱮ ᱢᱤᱫᱴᱟᱝ ᱮ ᱪᱟᱞᱟᱣ ᱮᱱᱟ, ᱟᱨᱦᱚᱸ ᱢᱤᱫᱴᱟᱝ ᱦᱮᱡ ᱮᱱᱟᱭ᱾ ᱥᱟᱹᱨᱤᱜᱮ ᱠᱚᱠᱚᱭ ᱡᱩᱜᱤ ᱥᱮ ᱪᱤᱞᱤ ᱠᱟᱱᱟ ᱠᱤᱱ ᱱᱩᱠᱤᱱ ᱫᱚ? ᱰᱟᱣᱩᱴ ᱜᱤᱧ ᱵᱩᱡᱷᱟᱹᱣᱮᱜᱼᱟ᱾ ᱵᱟᱝᱟ, ᱯᱟᱸᱡᱟ ᱧᱚᱜ ᱠᱤᱱᱟᱹᱧ, ᱚᱠᱟ ᱛᱮᱠᱤᱱ ᱪᱟᱞᱟᱜ ᱠᱟᱱᱟ ᱦᱟᱯᱮ ᱥᱮ᱾ ᱪᱮᱫ ᱟᱠᱟᱱ ᱠᱚᱠᱚᱭ ᱡᱩᱜᱤ, ᱡᱩᱫᱤ ᱵᱟᱦᱨᱮ ᱫᱤᱥᱚᱢ ᱠᱷᱚᱡ ᱨᱟᱡᱚᱥᱛᱷᱟᱱ ᱥᱮᱱ ᱠᱷᱚᱱ ᱠᱤᱱ ᱦᱮᱡ ᱟᱠᱟᱱᱟ, ᱥᱟᱱᱛᱟᱲ ᱛᱮ ᱪᱤᱠᱟᱹ ᱛᱮᱠᱤᱱ ᱨᱚᱲ? ᱵᱟᱝᱟ, ᱢᱮᱫ ᱦᱟᱣᱟᱧ ᱧᱮᱞ ᱛᱟᱹᱠᱤᱱᱟ, ᱚᱠᱟ ᱞᱮᱠᱟᱱ ᱠᱤᱱ ᱠᱟᱱᱟ ᱠᱤᱱ᱾ ᱟᱨ ᱵᱟᱠᱷᱟᱡ ᱫᱤᱱ ᱠᱤᱱ ᱦᱤᱡᱩᱜᱼᱟ ᱦᱟᱸᱜ ᱱᱚᱰᱮ᱾ मजाक नहीं करते हैं, हमारा भी जिंदगी नरक बना है। ᱢᱤᱫ ᱫᱚᱢ ᱧᱟᱯᱟᱢ ᱮᱱᱟ ᱵᱟ? ᱦᱳᱭ, ᱯᱟᱨᱟ᱾ ᱦᱳᱭ᱾ ᱚᱠᱟᱨᱮ ᱟᱢ ᱫᱚ ᱛᱮᱦᱮᱧ ᱫᱚ? ᱭᱟ, ᱚᱸᱰᱮ ᱜᱮ ᱦᱟᱹᱱᱤ ᱠᱷᱟᱨᱯᱚᱡ᱾ ᱚ, ᱠᱷᱟᱨᱯᱚᱡ ᱴᱷᱮᱱ᱾ ᱤᱧ ᱢᱟ, ᱟᱹᱞᱤᱧ ᱴᱷᱮᱱ ᱦᱚᱸ ᱪᱟᱞᱟᱣ ᱞᱮᱱᱟ ᱦᱚᱦᱚ ᱫᱚ, ᱵᱩᱡᱷᱟᱹᱣ? ᱪᱟᱞᱟᱣ ᱞᱮᱱᱟ? ᱦᱳᱭ, ᱟᱫᱚ ᱟᱹᱞᱤᱧ ᱫᱚ ᱱᱤᱛᱚᱜ ᱫᱚ ᱵᱟᱹᱞᱤᱧ ᱪᱟᱞᱟᱜᱼᱟ, ᱪᱮᱫᱟᱜ ᱥᱮ ᱟᱹᱰᱤ ᱜᱟᱱ ᱵᱟᱹᱫᱽ ᱛᱟᱭ ᱩᱱᱤ ᱫᱚ᱾ ᱦᱳᱭ, ᱦᱳᱭ᱾ ᱟᱫᱚ ᱛᱮᱦᱮᱧ ᱟᱹᱵᱤᱱ? ᱟᱹᱞᱤᱧ ᱵᱟᱝ? ᱦᱳᱭ᱾ ᱟᱹᱞᱤᱧ ᱨᱩᱛᱷᱤᱭᱟᱹ ᱴᱷᱮᱱ᱾ ᱨᱩᱛᱷᱤᱭᱟᱹ ᱴᱷᱮᱱ᱾ ᱦᱳᱭ, ᱨᱩᱛᱷᱤᱭᱟᱹ ᱴᱷᱮᱱ᱾ ᱩᱱᱤ ᱫᱚ ᱠᱚᱢ ᱜᱮᱛᱟᱭᱟ ᱵᱟᱹᱫᱽ ᱟᱨ ᱢᱤᱫ ᱰᱚᱸᱰᱮ ᱠᱷᱟᱱ ᱜᱮ ᱪᱟᱵᱟᱜᱼᱟ᱾ ᱟᱫᱚ ᱦᱟᱹᱱᱤ ᱦᱤᱞᱤ ᱫᱚ ᱵᱟᱹᱫᱽ ᱢᱮᱥᱟ ᱞᱮᱱᱟ ᱛᱟᱦᱮᱸᱫ? ᱩᱱᱤ ᱵᱟᱝ? ᱦᱳᱭ᱾ ᱦᱚᱦᱚ ᱵᱟᱲᱟ ᱟᱫᱮᱭᱟᱞᱤᱧ, ᱩᱱᱤ ᱢᱟ ᱪᱮᱫ ᱠᱚᱪᱚ ᱦᱟᱹᱥᱩᱭᱮ ᱠᱟᱱᱟ, ᱞᱟᱹᱭᱟ ᱚᱱᱟ ᱯᱟᱸᱡᱟ ᱱᱚᱜᱼᱚ ᱱᱟ ᱤᱭᱟᱹ ᱠᱚ᱾ ᱫᱮᱭᱟ ᱨᱮᱱᱟᱜ ᱯᱟᱸᱡᱟᱨ ᱠᱚ ᱦᱟᱹᱥᱩᱭᱮ ᱠᱟᱱᱟ᱾ ᱦᱟᱹᱥᱩᱭᱮ ᱠᱟᱱᱟ᱾ ᱩᱸᱜᱩᱫ ᱛᱮ ᱥᱮ? ᱩᱸᱜᱩᱫ ᱛᱮ, ᱦᱳᱭ᱾ ᱩᱸᱜᱩᱫ ᱛᱮ ᱩᱱᱤ ᱫᱚ ᱵᱟᱭ ᱠᱟᱹᱢᱤ ᱫᱟ, ᱰᱷᱮᱨ ᱛᱮ ᱵᱚᱭᱞᱚᱨ ᱞᱮᱠᱟᱱᱤᱡ ᱦᱚᱲ ᱠᱟᱱ ᱫᱚ᱾ ᱞᱟᱡ ᱛᱮᱜᱮ ᱴᱮᱸᱜᱟᱱᱚᱜᱼᱟ᱾ ᱞᱟᱡ ᱛᱮᱜᱮ ᱴᱮᱸᱜᱟᱱᱚᱜᱼᱟ, ᱩᱛᱩ ᱥᱩᱛᱤ ᱩᱱᱤ ᱢᱩᱥᱠᱤᱞ᱾ ᱟᱫᱚ ᱵᱟᱹᱵᱤᱱ ᱫᱟᱹᱲ ᱵᱟᱲᱟ ᱦᱚᱪᱚ ᱠᱟᱱᱟ ᱥᱮᱛᱟᱜ ᱥᱮᱛᱟᱜ? ᱟᱫᱚ ᱟᱡᱟᱜ ᱦᱚᱲᱢᱚ ᱟᱡ ᱵᱟᱭ ᱪᱤᱱᱛᱟᱹ ᱠᱟᱱᱟ, ᱟᱯᱱᱟᱨ ᱫᱚ ᱪᱮᱫ ᱮᱢ ᱢᱮᱛᱟᱭᱟ? ᱟᱫᱚ? ᱟᱪᱪᱷᱟ, ᱴᱷᱤᱠ ᱜᱮᱭᱟ᱾ ᱵᱟᱠᱷᱟᱱ ᱢᱤᱫᱴᱟᱝ ᱡᱤᱱᱤᱥ ᱢᱮᱛᱟ ᱵᱤᱱ ᱵᱟᱲᱟᱭ ᱪᱮ? ᱪᱮᱫ? ᱛᱟᱵᱮᱨ ᱛᱮ ᱜᱤᱛᱤᱡ ᱦᱚᱪᱚᱭ ᱵᱤᱱ ᱛᱮ᱾ ᱭᱟ, ᱱᱟᱛᱮ ᱵᱚᱞᱚ ᱧᱚᱜᱚᱜᱼᱟ᱾ ᱦᱳᱭ, ᱛᱚ ᱱᱟᱦᱟᱜ ᱫᱮᱭᱟ ᱥᱮᱱ ᱚᱰᱚᱠ ᱧᱚᱜᱚᱜᱼᱟ᱾ ᱛᱟᱵᱮᱨ ᱵᱟᱲᱟ ᱞᱟᱹᱜᱤᱫ ᱱᱟᱦᱟᱜ᱾ ᱩᱱᱤ ᱩᱱᱟᱹᱜ ᱠᱚᱥᱴᱚ ᱵᱟᱭ ᱥᱟᱦᱟᱣ ᱫᱟᱲᱮᱭᱟᱜᱼᱟ᱾ ᱚᱱᱟᱜᱮ ᱩᱱᱤ ᱦᱚᱦᱚ ᱵᱟᱲᱟ ᱟᱫᱮᱭᱟᱞᱮ, ᱩᱱᱤ ᱵᱟᱭ ᱦᱤᱡᱩᱜᱼᱟ᱾ ᱦᱳᱭ, ᱴᱷᱤᱠ ᱜᱮᱭᱟ, ᱫᱮᱞᱟ ᱵᱚᱱ ᱢᱟᱲᱟᱝ ᱞᱮᱜᱮ᱾ ᱦᱳᱭ, ᱪᱚᱞᱚ, ᱫᱮᱞᱟ, ᱫᱮᱞᱟ᱾ ᱚᱠᱛᱚ ᱠᱚ ᱦᱩᱭᱱᱟ, ᱵᱟᱝᱠᱷᱟᱱ ᱠᱤᱥᱟᱹᱬᱮ ᱨᱟᱹᱜᱤ᱾ ᱪᱤᱠᱟᱹᱭᱮᱱᱟ ᱢᱟ? ᱮᱭ, ᱞᱟᱹᱭ ᱞᱮ᱾ ᱭᱟ, ᱢᱟᱥᱮ, ᱭᱟ, ᱜᱩᱴᱠᱷᱟ ᱯᱚᱠᱮᱴ ᱢᱟᱧ ᱵᱟᱹᱜᱤ ᱠᱟᱜ ᱛᱤᱧ ᱫᱚ᱾ ᱢᱟᱥᱮ, ᱚᱱᱟ ᱵᱟᱝᱠᱷᱟᱱ ᱪᱮᱫ ᱠᱟᱹᱢᱤ ᱵᱟᱝ ᱦᱩᱭ ᱫᱟᱲᱮᱭᱟᱜᱼᱟ? ᱭᱟ, ᱤᱧ ᱚᱱᱟ ᱫᱤᱱ ᱥᱟᱨᱟ ᱜᱤᱧ ᱡᱚᱢ ᱜᱮᱭᱟ᱾ ᱟᱢ ᱡᱚᱢ ᱫᱟᱲᱮᱭᱟᱜᱼᱟ, ᱟᱹᱰᱤ ᱭᱟ, ᱢᱟ ᱦᱟᱛᱟᱣ ᱵᱤᱱ ᱟᱹᱜᱩᱭ, ᱱᱤᱛ ᱜᱤᱧ ᱟᱹᱜᱩᱭ᱾ ᱢᱤᱫ ᱥᱟᱶ ᱛᱮᱵᱚᱱ ᱪᱟᱞᱟᱣ ᱠᱚᱜᱼᱟ, ᱪᱮᱫ ᱞᱮᱠᱟ? ᱜᱩᱴᱠᱟ ᱚᱠᱟᱨᱮ ᱪᱮᱫ? ᱢᱟ, ᱢᱟ, ᱞᱚᱜᱚᱱ ᱦᱤᱡᱩᱜ᱾ ᱟᱨ ᱱᱩᱠᱤᱱ ᱠᱚᱠᱚᱭ ᱡᱩᱜᱤ ᱫᱚ ᱵᱮᱲᱜᱮᱡ ᱥᱟᱞᱟᱜ ᱫᱚ ᱪᱮᱫ ᱠᱤᱱ ᱠᱟᱛᱷᱟᱭᱮᱱᱟ? ᱦᱟᱯᱮ, ᱥᱩᱨᱤᱧ ᱪᱟᱞᱟᱣ ᱞᱮᱱ ᱜᱮ, ᱡᱷᱚᱛᱚ ᱠᱟᱛᱷᱟᱧ ᱟᱹᱫᱟᱹᱭᱟ ᱦᱟᱸᱜ᱾ ᱪᱮᱫ ᱠᱚᱠᱤᱱ ᱠᱟᱛᱷᱟᱭᱮᱱᱟ ᱟᱨ ᱚᱠᱚᱭ ᱠᱟᱱᱟ ᱠᱤᱱ? ᱤᱧ ᱴᱷᱮᱡ ᱢᱟ ᱢᱮᱫᱦᱟ ᱦᱚᱸ ᱵᱟᱹᱠᱤᱱ ᱫᱮᱠᱷᱟᱣ ᱞᱮᱫᱼᱟ᱾ ᱮ, ᱵᱮᱲᱜᱮ᱾ ᱮ, ᱵᱮᱲᱜᱮ᱾ ᱤᱭᱟᱹ, ᱢᱤᱫᱴᱮᱱ ᱠᱟᱛᱷᱟᱧ ᱠᱩᱞᱤ ᱢᱮᱭᱟ, ᱥᱟᱹᱨᱤ ᱥᱟᱹᱨᱤᱢ ᱞᱟᱹᱭᱟ᱾ ᱪᱮᱫ ᱠᱟᱛᱷᱟ? ᱥᱟᱹᱨᱤ ᱥᱟᱹᱨᱤᱢ ᱞᱟᱹᱭᱟ? ᱦᱳᱭ, ᱞᱟᱹᱭ ᱢᱮ᱾ ᱤᱭᱟᱹ, ᱠᱚᱠᱚᱭ ᱡᱩᱜᱤ ᱥᱟᱞᱟᱜ ᱪᱮᱫ ᱛᱟᱢ ᱥᱟᱹᱜᱟᱹᱭ ᱢᱮ? ᱠᱚᱠᱚᱭ ᱡᱩᱜᱤ? ᱦᱳᱭ᱾ ᱩᱱᱠᱤᱱ ᱵᱟᱨᱭᱟ᱾ ᱪᱮᱫ ᱥᱟᱹᱜᱟᱹᱭ ᱛᱟᱢ ᱞᱟᱹᱭ ᱢᱮ, ᱥᱟᱹᱨᱤ ᱥᱟᱹᱨᱤ ᱞᱟᱹᱭ ᱢᱮ᱾ ᱮ ᱦᱳ, ᱚᱠᱚᱭ ᱠᱚᱠᱚᱭ ᱡᱩᱜᱤ ᱥᱮ? ᱤᱧ ᱢᱟ ᱠᱚᱠᱚᱭ ᱡᱩᱜᱤ ᱥᱟᱞᱟᱜ ᱢᱟ ᱵᱟᱹᱧ ᱨᱚᱯᱚᱲ᱾ ᱱᱚᱣᱟ ᱢᱮᱫ ᱛᱮ ᱠᱷᱩᱫᱤᱧ ᱧᱮᱞ ᱠᱟᱜ ᱢᱮᱭᱟ ᱨᱚᱯᱚᱲ᱾ ᱦᱮᱸ? ᱥᱟᱹᱜᱟᱹᱭ ᱢᱮᱱᱟᱜ ᱛᱟᱯᱮᱭᱟ᱾ ᱭᱟ, ᱩᱱᱤ ᱦᱤᱞᱤ ᱛᱤᱠᱤᱱ᱾ ᱦᱮᱸ? ᱦᱤᱞᱤ ᱛᱤᱠᱤᱱ᱾ ᱦᱮᱸ ᱡᱮ, ᱟᱨ ᱠᱟᱹᱡ ᱢᱟᱲᱟᱝ ᱨᱮᱯᱮ ᱠᱟᱛᱷᱟᱭᱮᱱ ᱫᱚ᱾ ᱭᱟ, ᱦᱳᱭ, ᱚᱱᱮ ᱠᱟᱹᱢᱤ ᱪᱟᱞᱟᱜ ᱡᱚᱦᱚᱜ᱾ ᱩᱱᱠᱤᱱ ᱢᱟ ᱪᱟᱛᱚᱢ ᱛᱤᱠᱤᱱ ᱦᱮᱡ ᱮᱱᱟ, ᱪᱟᱛᱚᱢ ᱠᱟᱛᱮ᱾ ᱭᱟ, ᱩᱱᱤ ᱨᱚᱯᱚᱲ ᱜᱚᱫ ᱮᱱᱟ, ᱩᱱᱠᱤᱱ ᱠᱟᱹᱢᱤ ᱠᱤᱱ ᱪᱟᱞᱟᱜ ᱠᱟᱱᱟ᱾ ᱚᱠᱚᱭ ᱠᱟᱱᱟ ᱠᱤᱱ? ᱭᱟ, ᱦᱤᱞᱤ᱾ ᱮ ᱦᱮ, ᱫᱟᱹᱭ ᱛᱤᱠᱤᱱ? ᱟᱫᱚ? ᱥᱟᱹᱨᱤ, ᱵᱮᱥ ᱴᱷᱤᱠ ᱜᱮᱢ ᱧᱮᱞ ᱠᱟᱜ ᱠᱤᱱᱟ? ᱵᱮᱥ ᱴᱷᱤᱠ ᱜᱮ ᱢᱟ, ᱤᱧ ᱛᱟᱦᱞᱮ ᱢᱤᱫ ᱛᱮᱜᱮ ᱞᱮ ᱪᱟᱞᱟᱣ ᱠᱚᱜᱼᱟ ᱥᱮ᱾ ᱤᱧ ᱚᱱᱟ ᱥᱚᱯᱷᱚᱨ ᱤᱧ ᱵᱟᱹᱜᱤ ᱦᱚᱴᱚᱣᱟᱜ ᱛᱤᱧ ᱛᱟᱦᱮᱸᱫ᱾ ᱤᱧ ᱢᱟᱠᱤᱱ ᱢᱮᱛᱟᱫᱤᱧᱟ ᱨᱟᱡᱚᱥᱛᱷᱟᱱ ᱠᱷᱚᱡ ᱠᱚᱠᱚᱭ ᱡᱩᱜᱤ ᱠᱤᱱ ᱦᱮᱡ ᱟᱠᱟᱱᱟ᱾ ᱞᱟᱹᱭᱟᱫ ᱢᱮᱭᱟ ᱠᱤᱱ? ᱟᱞᱮ ᱚᱲᱟᱜ ᱥᱮᱱ ᱛᱮᱠᱤᱱ ᱯᱟᱨᱚᱢᱮᱱᱟ, ᱚᱱᱠᱟ ᱠᱤᱱ ᱞᱟᱹᱭ ᱠᱮᱫ᱾ ᱚᱱᱠᱟ ᱛᱮᱜᱮ ᱠᱤᱱ ᱯᱟᱨᱚᱢᱮᱱᱟ? ᱦᱮᱸ᱾ ᱟᱪᱪᱷᱟ, ᱦᱤᱞᱤ, ᱟᱢ ᱢᱟ ᱠᱟᱹᱢᱤ ᱦᱚᱸ ᱵᱟᱹᱠᱤᱱ ᱰᱚᱰᱮ ᱞᱮᱫ ᱢᱮ? ᱵᱟᱝᱟ, ᱤᱧ ᱵᱟᱹᱠᱤᱱ ᱞᱟᱹᱭ ᱠᱟᱣᱫᱤᱧᱟ ᱪᱮᱫ ᱦᱚᱸ᱾ ᱵᱟᱹᱠᱤᱱ ᱞᱟᱹᱭ ᱠᱟᱣ? ᱟᱢ ᱫᱚ ᱪᱮᱫ ᱠᱤᱱ ᱢᱮᱛᱟᱢ ᱠᱟᱱᱟ? ᱤᱧ ᱢᱟᱠᱤᱱ ᱞᱟᱹᱭᱟᱹᱧ ᱠᱟᱱᱟ, ᱰᱟᱸᱰᱟ ᱡᱚᱛᱚ ᱦᱟᱹᱥᱩᱭᱮᱫ ᱢᱮᱭᱟ ᱚᱠᱟ ᱠᱚᱨᱮ? ᱯᱩᱨᱟᱹ ᱮᱲᱮ ᱠᱟᱛᱷᱟ᱾ ᱯᱩᱨᱟᱹ ᱮᱲᱮ ᱠᱟᱛᱷᱟ᱾ ᱟᱨ ᱱᱤᱛ ᱢᱟ ᱟᱹᱰᱤ ᱪᱚᱨᱚᱠ ᱛᱟᱲᱟᱢ ᱛᱮᱢ ᱦᱮᱡ ᱮᱱᱟ᱾ ᱚᱦᱚᱧ ᱵᱩᱡᱷᱟᱹᱣ ᱧᱟᱢ ᱠᱮᱜᱼᱟ, ᱢᱟᱱᱮ ᱱᱩᱠᱤᱱ ᱫᱚ ᱮᱠᱞᱟ ᱠᱟᱹᱢᱤ ᱥᱟᱱᱟᱭᱮᱫ ᱠᱤᱱᱟ᱾ ᱚ, ᱚᱱᱟ ᱠᱷᱟᱹᱛᱤᱨ ᱯᱟᱞᱮ ᱵᱟᱹᱠᱤᱱ ᱞᱟᱹᱭ ᱠᱟᱜ ᱢᱮᱭᱟ, ᱵᱟᱭ ᱞᱟᱹᱭ? ᱪᱚᱞᱚ ᱢᱟᱲᱟᱝ ᱢᱮ, ᱪᱚᱞᱚ ᱢᱟᱲᱟᱝ ᱢᱮ, ᱤᱧ ᱦᱟᱸᱜ ᱤᱧ ᱥᱮᱱᱚᱜ ᱠᱟᱱᱟ᱾ ᱚᱦᱚ, ᱰᱟᱸᱰᱟ ᱠᱚᱫᱚ ᱵᱟᱝ ᱦᱟᱹᱥᱩᱭᱮᱫ ᱢᱮᱭᱟ ᱪᱮ? ᱵᱟᱝ ᱦᱟᱹᱥᱩᱧ ᱠᱟᱱᱟ᱾ ᱢᱟᱲᱟᱝ ᱢᱮ ᱦᱟᱸᱜ, ᱤᱧᱤᱧ ᱥᱮᱱᱚᱜ ᱠᱟᱱᱟ᱾ ᱦᱚᱸ, ᱴᱷᱤᱠ, ᱥᱮᱱᱚᱜ ᱴᱷᱤᱠ᱾ ᱠᱟᱹᱱᱟᱹᱧ ᱦᱟᱸᱜ, ᱩᱱᱠᱤᱱᱟᱜ ᱠᱟᱛᱷᱟᱧ ᱵᱩᱡᱷᱟᱹᱣᱮᱫᱼᱟ᱾ ᱵᱟᱯ ᱨᱮ, ᱩᱱᱟᱹᱜ ᱢᱟᱨᱟᱝ ᱮᱲᱮ᱾ ᱯᱟᱹᱪᱷᱞᱟᱹ ᱠᱷᱚᱡ ᱪᱷᱩᱨᱤ ᱠᱤᱱ ᱥᱟᱵᱚᱜ ᱟᱹᱫᱤᱧᱟ᱾ ᱟᱨᱦᱚᱸ ᱨᱩᱣᱟᱹᱲ ᱦᱮᱡ ᱠᱟᱛᱮ ᱛᱟᱞᱟ ᱠᱚᱲᱟᱢ ᱨᱮᱠᱤᱱ ᱰᱷᱤᱥᱩᱝ ᱠᱤᱫᱤᱧᱟ᱾ ᱵᱟᱝᱟ, ᱵᱟᱹᱠᱤᱱ ᱰᱷᱤᱥᱩᱝ ᱠᱟᱫᱤᱧᱟ᱾ ᱪᱮᱫᱟᱜ ᱢᱤᱫᱴᱟᱝ ᱮᱲᱮᱧ ᱞᱟᱹᱭᱟ? ᱠᱷᱟᱹᱞᱤ ᱯᱟᱹᱪᱷᱞᱟᱹ ᱨᱮᱠᱤᱱ ᱥᱚᱵᱚᱜ ᱠᱟᱣᱫᱤᱧᱟ ᱪᱷᱩᱨᱤ᱾ ᱢᱮᱱᱠᱷᱟᱱ ᱱᱚᱣᱟ ᱫᱚ ᱛᱤᱥ ᱦᱚᱸ ᱵᱟᱹᱧ ᱦᱤᱲᱤᱧᱟ᱾ ᱦᱟᱯᱮᱧ ᱪᱟᱞᱟᱣ ᱟᱹᱠᱤᱱ ᱜᱤᱭᱟᱹᱧ, ᱡᱟᱦᱟᱸ ᱜᱚᱫ ᱟᱠᱟᱱ ᱜᱮ᱾ ᱛᱩᱫᱩᱜ ᱠᱟᱱᱟ ᱥᱮ? ᱛᱩᱫᱩᱜ ᱠᱟᱱᱟ᱾ ᱪᱮᱫ ᱡᱮ ᱱᱚᱣᱟᱢ ᱛᱚᱲᱟ ᱟᱠᱟᱜᱼᱟ? ᱠᱟᱹᱴᱩᱵ ᱠᱚ ᱦᱟᱹᱥᱩ ᱪᱟᱵᱟ ᱠᱤᱫᱤᱧᱟ᱾ ᱭᱟ, ᱛᱚᱲᱟ ᱡᱚᱠᱷᱟ ᱢᱟ ᱱᱚᱣᱟ ᱯᱮ ᱯᱩᱱ ᱜᱟᱨ ᱥᱤ ᱠᱟᱛᱮ ᱱᱚᱣᱟ ᱫᱚ ᱵᱮᱥ ᱴᱷᱤᱠ ᱯᱟᱜᱚ ᱠᱟᱛᱮ ᱛᱚᱲᱟ ᱜᱤᱰᱤ ᱦᱮᱡ ᱠᱟᱱᱟ᱾ ᱵᱮᱥ ᱴᱷᱤᱠ ᱯᱟᱜᱚ ᱠᱟᱛᱮ᱾ ᱪᱮᱫ ᱞᱮᱠᱟ ᱠᱮᱴᱮᱡ ᱵᱩᱡᱷᱟᱹᱜ ᱠᱟᱱᱟ, ᱠᱟᱹᱴᱩᱵ ᱠᱚ ᱦᱟᱹᱥᱩ ᱪᱟᱵᱟ ᱠᱤᱫᱤᱧᱟ᱾ ᱱᱚᱣᱟ ᱦᱚᱸ ᱪᱮᱫ ᱦᱩᱲᱩ ᱠᱟᱱᱟ, ᱩᱱᱟᱹᱜ ᱢᱚᱴᱟ ᱢᱚᱴᱟ ᱫᱚ ᱱᱚᱣᱟ? ᱦᱮᱸ, ᱱᱚᱣᱟ ᱱᱤᱭᱟᱹ ᱫᱷᱟᱣ ᱫᱚ ᱦᱟᱱᱟ ᱤᱭᱟᱹ ᱵᱞᱚᱠ ᱛᱚᱲᱟᱧ ᱟᱹᱜᱩ ᱟᱠᱟᱫ, ᱯᱷᱟᱣᱩᱱᱰᱮᱥᱚᱱ ᱢᱮᱛᱟᱜ ᱠᱟᱱᱟ᱾ ᱵᱞᱚᱠ ᱛᱚᱲᱟ? ᱦᱳᱭ, ᱦᱳᱭ, ᱦᱳᱭ᱾ ᱱᱚᱣᱟ ᱞᱮᱢᱯ ᱠᱷᱚᱡᱟᱜ ᱤᱧ ᱟᱹᱜᱩ ᱟᱠᱟᱫ, ᱱᱚᱣᱟ ᱯᱮᱠᱮᱴ ᱛᱚᱲᱟ, ᱱᱚᱣᱟ ᱚᱲᱟᱜ ᱨᱮᱱᱟᱜ ᱫᱚ ᱵᱟᱝ ᱠᱟᱱᱟ ᱱᱚᱣᱟ ᱫᱚ᱾ ᱚ, ᱚᱱᱟ ᱫᱚ ᱚᱲᱟᱜ ᱨᱮᱱᱟᱜ ᱫᱚ ᱵᱟᱝ ᱠᱟᱱᱟ? ᱵᱟᱝ ᱠᱟᱱᱟ, ᱵᱟᱝ ᱠᱟᱱᱟ᱾ ᱟᱹᱰᱤ ᱠᱮᱴᱮᱡ ᱵᱩᱡᱷᱟᱹᱜ ᱠᱟᱱ ᱫᱚ᱾ ᱦᱮᱸ᱾ ᱱᱤᱭᱟᱹ ᱛᱮ ᱯᱩᱨᱟᱹᱜ ᱟᱥᱮ ᱵᱟᱝᱟ? ᱱᱤᱭᱟᱹ ᱛᱮᱫᱚ ᱦᱟᱱᱟ ᱱᱟᱜ ᱠᱮᱫᱟᱨ ᱧᱮᱞᱚᱜ ᱠᱟᱱ ᱫᱚ᱾ ᱦᱮᱸ᱾ ᱚᱱᱟ ᱠᱷᱟᱹᱛᱤᱨ ᱟᱹᱵᱤᱱ ᱵᱟᱨ ᱦᱚᱲ ᱜᱮᱞᱤᱧ ᱞᱟᱹᱭᱟᱫ ᱵᱤᱱᱟ, ᱵᱩᱡᱷᱟᱹᱣ᱾ ᱚᱱᱟ ᱛᱮᱦᱮᱧ ᱫᱚ ᱚᱱᱟ ᱨᱚᱦᱚᱭ ᱪᱟᱵᱟ᱾ ᱦᱮᱸ᱾ ᱟᱨ ᱟᱞᱮ ᱚᱲᱟᱜ ᱦᱚᱲ ᱛᱮᱦᱮᱧ ᱠᱟᱹᱴᱤᱡ ᱠᱚ ᱜᱷᱮᱸᱜᱟ ᱧᱚᱜ ᱠᱟᱱᱟ, ᱵᱟᱠᱚ ᱦᱮᱡ ᱞᱮᱱᱟ᱾ ᱟᱨ ᱦᱟᱱᱟ ᱯᱟᱦᱴᱟ ᱡᱚ ᱧᱮᱞᱚᱜ ᱠᱟᱱᱟ, ᱚᱱᱟ ᱫᱚ ᱟᱞᱮ ᱚᱲᱟᱜ ᱦᱚᱲ ᱛᱮᱠᱷᱟᱱ ᱜᱮ ᱱᱟᱦᱟᱜ ᱠᱚ ᱯᱩᱨᱟᱹᱣᱟ᱾ ᱟᱨ ᱱᱚᱣᱟ ᱫᱷᱟᱨᱮ ᱠᱚᱨᱮ ᱦᱚᱲ ᱢᱟᱠᱚ ᱨᱚᱦᱚᱭ ᱪᱟᱵᱟ ᱠᱮᱫ, ᱚᱱᱟ ᱠᱷᱟᱹᱛᱤᱨ ᱱᱚᱣᱟ ᱢᱟᱲᱟᱝ ᱨᱚᱦᱚᱭ ᱪᱟᱵᱟ ᱦᱩᱭᱩᱜᱼᱟ ᱛᱮᱦᱮᱧ᱾ ᱟᱹᱵᱤᱱ ᱱᱚᱣᱟ ᱵᱤᱱ ᱨᱚᱦᱚᱭ ᱪᱟᱵᱟ ᱞᱮᱠᱷᱟᱱ, ᱜᱟᱯᱟ ᱚᱲᱟᱜ ᱦᱚᱲ ᱦᱟᱱᱟ ᱠᱚ ᱨᱚᱦᱚᱭ ᱪᱟᱵᱟᱭᱟᱠᱚ ᱟᱫᱚ᱾ ᱟᱫᱚ ᱮᱠᱞᱟ ᱛᱮᱞᱤᱧ ᱨᱚᱦᱚᱭ ᱪᱟᱵᱟ ᱫᱟᱲᱮᱭᱟᱜᱼᱟ ᱩᱱ ᱢᱟᱨᱟᱝ? ᱪᱟᱵᱟᱜᱼᱟ, ᱱᱚᱣᱟ ᱫᱚ ᱛᱤᱱ ᱢᱟᱨᱟᱝ ᱢᱟᱥᱮ, ᱚᱱᱟ ᱫᱚ ᱛᱤᱱ ᱢᱟᱨᱟᱝ ᱠᱟᱱᱟ? ᱪᱟᱵᱟᱜᱼᱟ ᱵᱟᱝ? ᱦᱚᱸ, ᱪᱟᱵᱟᱜᱼᱟ᱾ मजाक नहीं करते हैं, हमारा भी जिंदगी नरक बना है। ᱟᱢᱮᱢ ᱦᱚᱦᱚ ᱠᱟᱣᱫᱮᱭᱟ? ᱤᱧ ᱠᱚᱫᱚ ᱵᱟᱹᱧ ᱦᱚᱦᱚ ᱠᱟᱣᱫᱮᱭᱟ᱾ ᱟᱫᱚ ᱚᱠᱚᱭ ᱦᱚᱦᱚ ᱟᱫᱮᱭᱟ? ᱭᱟ ᱢᱟ, ᱭᱟ, ᱱᱚᱣᱟ ᱢᱟ ᱵᱟᱨ ᱦᱚᱲ ᱛᱮᱜᱮ ᱪᱟᱵᱟᱜᱼᱟ, ᱤᱧ ᱫᱚ ᱩᱱᱤ ᱫᱚ ᱪᱮᱫ ᱠᱷᱟᱹᱛᱤᱨᱤᱧ ᱦᱚᱦᱚᱣᱟᱭᱟ? ᱢᱮᱛᱟᱭ ᱢᱮ ᱫᱩ, ᱵᱷᱮᱡᱟ ᱨᱩᱣᱟᱹᱲ ᱠᱟᱭ ᱢᱮ᱾ ᱦᱳᱭ᱾ ᱫᱩ ᱵᱷᱮᱡᱟ ᱨᱩᱣᱟᱹᱲ ᱠᱟᱭ ᱢᱮ ᱫᱩ᱾ ᱮ ᱦᱤᱞᱤ, ᱮ ᱦᱤᱞᱤ᱾ ᱦᱮᱸ? ᱦᱮᱡ ᱞᱮᱱ ᱢᱮᱥᱮ ᱫᱚ, ᱦᱮᱡ ᱞᱮᱱ ᱢᱮ᱾ ᱤᱧᱮᱢ ᱦᱚᱦᱚᱧ ᱠᱟᱱᱟ? ᱦᱳᱭ, ᱦᱳᱭ, ᱟᱢ ᱜᱮ᱾ ᱚ᱾ ᱮ ᱨᱩᱛᱤᱭᱟ, ᱪᱮᱫ ᱮᱢ ᱦᱚᱦᱚᱣᱟᱫᱤᱧ ᱛᱮ? ᱭᱟ, ᱪᱮᱫ ᱤᱧ ᱦᱚᱦᱚᱣᱟᱫ ᱢᱮᱭᱟ ᱵᱟ? ᱦᱮᱸ? ᱭᱟ, ᱦᱮᱡ ᱞᱮᱱ ᱢᱮ᱾ ᱚᱱᱟ ᱫᱚ ᱚᱠᱚᱭᱟᱜ ᱛᱚᱲᱟ ᱜᱟᱹᱰᱤᱢ ᱛᱩᱫᱮᱜᱼᱟ? ᱱᱚᱣᱟ ᱫᱚ ᱟᱯᱮᱭᱟᱜ ᱜᱮ? ᱢᱟ, ᱭᱟ, ᱟᱞᱮᱭᱟᱜ ᱫᱚ, ᱤᱧ ᱢᱟ ᱱᱚᱣᱟ ᱢᱟ ᱵᱟᱨ ᱦᱚᱲ ᱛᱮ ᱪᱟᱵᱟᱜᱼᱟ᱾ ᱤᱧ ᱫᱚ ᱯᱮ ᱦᱚᱲ ᱛᱮᱫᱚᱧ ᱫᱚᱨᱠᱟᱨ ᱵᱟᱝᱟ᱾ ᱚᱱᱟ ᱫᱚ ᱟᱢ ᱫᱚ ᱨᱩᱛᱤᱭᱟᱹ ᱵᱟᱢ ᱵᱟᱲᱟᱭᱟ, ᱵᱟᱨ ᱦᱚᱲ ᱛᱮᱜᱮ᱾ ᱛᱤᱱᱟᱹᱜ ᱮᱢ ᱮᱢᱟᱭᱟ ᱱᱩᱭ ᱢᱩᱡᱽᱨᱤ? ᱚᱠᱚᱭ? ᱱᱩᱭ᱾ ᱱᱩᱭ? ᱦᱳᱭ᱾ ᱭᱟ, ᱛᱤᱱᱟᱹᱜ ᱪᱟᱹᱞᱩ ᱟᱠᱟᱱᱟ ᱤᱱᱟᱹᱜ ᱠᱟᱛᱮ ᱜᱮ᱾ ᱛᱤᱱᱟᱹᱜ? ᱦᱮᱸ? ᱞᱟᱹᱭ ᱢᱮ᱾ ᱱᱩᱠᱤᱱ ᱢᱟ 300, 300, 600 ᱴᱟᱠᱟ ᱠᱤᱱ ᱦᱟᱛᱟᱣᱟ᱾ ᱵᱟᱡᱟᱨ ᱨᱮᱢᱟ 500᱾ ᱵᱟᱡᱟᱨ ᱨᱮᱫᱚ 500, ᱴᱚᱞᱟ ᱨᱮᱫᱚ 300 ᱠᱟᱛᱮ᱾ 300, ᱱᱩᱭ ᱦᱳᱭ᱾ ᱛᱤᱱᱟᱹᱜ? 300? 300᱾ 600 ᱦᱩᱭᱱᱟ᱾ ᱦᱳᱭ᱾ ᱦᱮᱸ? ᱦᱚᱸ᱾ ᱤᱱᱟᱹ 600 ᱜᱮ ᱯᱮ ᱴᱷᱮᱱ ᱵᱷᱟᱜᱽ ᱞᱮᱠᱷᱟᱱ ᱛᱤᱱᱟᱹᱜ ᱠᱟᱛᱮ ᱯᱟᱲᱟᱜᱼᱟ? ᱢᱟ, ᱚᱱᱟ ᱫᱚ ᱟᱯᱮ ᱜᱮ ᱵᱩᱡᱷᱟᱹᱜ ᱯᱮ᱾ ᱪᱮᱫ ᱵᱟᱵᱟ, ᱯᱮ ᱴᱷᱮᱱ ᱪᱮᱫ ᱵᱷᱟᱜᱽ ᱮᱱᱟ? 200, 200, 200᱾ ᱟᱢ ᱫᱚ 600 ᱜᱮ ᱮᱢᱚᱜ ᱢᱮ, ᱟᱞᱮ ᱞᱮ ᱵᱷᱟᱜᱽ ᱡᱚᱝᱟ᱾ ᱦᱳᱭ ᱱᱟ᱾ ᱪᱮᱫᱟᱜ ᱱᱟ ᱵᱷᱟᱜᱚᱜᱼᱟ? ᱦᱳᱭ ᱱᱟ, ᱟᱵᱚ ᱵᱚᱱ ᱵᱷᱟᱜᱽ ᱡᱚᱝᱟ᱾ ᱤᱧ ᱫᱚ ᱵᱟᱹᱧ ᱮᱢᱚᱜᱼᱟ, ᱟᱵᱚ ᱵᱚᱱ ᱵᱷᱟᱜᱽ ᱡᱚᱝᱟ᱾ ᱵᱟᱝᱟ, ᱵᱟᱝᱟ, ᱟᱵᱚ, ᱵᱟᱝᱟ᱾ ᱟᱢ ᱫᱚ ᱵᱟᱹᱞᱤᱧ ᱢᱮᱥᱟ ᱢᱮᱭᱟ᱾ ᱵᱟᱝᱟ, ᱟᱵᱚ ᱵᱚᱱ ᱵᱷᱟᱜᱽ ᱡᱚᱝᱟ, ᱵᱟᱝᱟ᱾ ᱤᱧᱤᱧ ᱠᱷᱟᱴᱟᱜᱼᱟ ᱢᱚᱱᱟ ᱟᱨ ᱵᱟᱝᱟ, ᱟᱵᱚ ᱵᱚᱱ ᱵᱷᱟᱜᱽ ᱡᱚᱝᱟ᱾ ᱮᱱᱟᱝ ᱠᱷᱚᱱ ᱟᱹᱞᱤᱧ ᱫᱚᱞᱤᱧ ᱢᱮᱱᱟ, ᱦᱮᱡ ᱟᱠᱟᱱ ᱫᱚ ᱱᱟ᱾ ᱧᱮᱞ ᱢᱮ ᱛᱤᱱᱟᱹᱜ ᱜᱟᱱ ᱛᱚᱲᱟ ᱞᱤᱧ ᱛᱩᱫ ᱠᱮᱜᱼᱟ᱾ ᱟᱢ ᱱᱤᱛᱚᱜ ᱢᱮᱱᱟ ᱵᱟᱝᱟ ᱢᱮᱥᱟᱧ ᱵᱤᱱ᱾ ᱮ ᱦᱤᱞᱤ, ᱭᱟ, ᱡᱩᱫᱤ ᱟᱹᱠᱤᱱ ᱠᱤᱱ ᱵᱟᱝᱟᱭᱟ, ᱪᱮᱫᱟᱜ ᱟᱹᱠᱤᱱᱟᱜ ᱚᱱᱟ ᱡᱚᱢ ᱫᱟᱠᱟᱢ ᱨᱮᱡᱮᱫ ᱠᱤᱱᱟ ᱢᱟᱥᱮ ᱞᱟᱹᱭ ᱢᱮ? ᱚᱠᱚᱭᱟᱜ ᱫᱚ ᱫᱮᱱᱟ ᱵᱚᱱ ᱛᱩᱫᱟ, ᱫᱮᱱᱟ᱾ ᱟᱫᱚ ᱟᱯᱮ ᱡᱩᱫᱤ ᱟᱯᱮ ᱯᱮ ᱧᱟᱛᱮ ᱡᱩᱫᱤ ᱯᱮ ᱜᱟᱯᱟᱱ ᱠᱟᱱ ᱠᱷᱟᱱ ᱫᱚ ᱴᱷᱤᱠ ᱜᱮᱭᱟ, ᱤᱧ ᱫᱚ ᱚᱱᱟ ᱫᱚ ᱪᱟᱵᱟ ᱛᱤᱧ ᱫᱚᱨᱠᱟᱨ, ᱵᱩᱡᱷᱟᱹᱣ? ᱚᱠᱚᱭ? ᱚᱠᱚᱭ ᱦᱚᱦᱚᱣᱟᱫ ᱢᱮᱭᱟ ᱟᱢ ᱫᱚ? ᱩᱱᱤ ᱢᱟ ᱛᱚ ᱵᱟᱭ ᱦᱚᱦᱚ ᱠᱟᱜ ᱢᱮ, ᱚᱠᱟ ᱠᱚᱠᱚᱭ ᱡᱩᱜᱤ ᱞᱮᱠᱟ ᱵᱤᱱ ᱯᱟᱨᱚᱢ ᱜᱚᱫ ᱮᱱ ᱫᱚ ᱟᱞᱮ ᱚᱲᱟᱜ ᱛᱮ᱾ ᱠᱚᱠᱚᱭ ᱮᱢᱚᱜ ᱯᱮ᱾ ᱤᱧ ᱫᱚ ᱵᱟᱹᱧ ᱪᱟᱞᱟᱣᱮᱱ ᱠᱷᱟᱱ ᱟᱫᱚ ᱪᱮᱫ ᱪᱤᱠᱟᱹ ᱨᱮ? ᱚᱠᱚᱭ ᱮᱢᱟᱜ ᱞᱤᱧ ᱛᱟᱦᱮᱸᱫ ᱥᱮ? ᱠᱚᱠᱚᱭ ᱡᱩᱜᱤ ᱞᱮᱠᱟ ᱠᱤᱱ ᱪᱟᱞᱟᱣ ᱠᱟᱱᱟ, ᱵᱟᱹᱧ ᱫᱷᱚᱨᱟ ᱠᱤᱱ ᱞᱮᱠᱟ᱾ ᱯᱟᱸᱡᱟ ᱞᱤᱧ ᱫᱚ, ᱟᱹᱞᱤᱧ ᱢᱟ ᱵᱟᱨ ᱦᱚᱲ ᱥᱩᱢᱩᱝ ᱜᱮ ᱞᱟᱹᱭ ᱠᱚᱠᱚᱭ ᱡᱩᱜᱤ, ᱚᱠᱚᱭ ᱫᱚ ᱠᱚᱠᱚᱭ ᱡᱩᱜᱤ? ᱱᱩᱠᱤᱱ ᱠᱤᱱ ᱯᱟᱨᱚᱢᱮᱱᱟ, ᱞᱟᱹᱭ ᱦᱚᱸ ᱵᱟᱹᱠᱤᱱ ᱞᱟᱹᱭ ᱯᱟᱨᱚᱢᱮᱱᱟ᱾ ᱟᱫᱚ ᱚᱱᱠᱟ ᱛᱮ ᱦᱤᱡᱩᱜ ᱠᱷᱟᱱ ᱢᱟ ᱧᱮᱞ ᱞᱮᱠᱷᱟᱱ ᱞᱟᱹᱭ ᱞᱮᱠᱷᱟᱱ ᱫᱚ ᱚᱥᱩᱵᱤᱫᱷᱟ ᱪᱮᱫ? ᱞᱟᱹᱭ ᱞᱮᱠᱷᱟᱱ ᱵᱤᱱ ᱞᱟᱹᱭ ᱠᱮᱭᱟ, ᱵᱩᱡᱷᱟᱹᱣ ᱠᱚᱜ ᱟᱹᱧ, ᱵᱟᱹᱧ ᱯᱟᱸᱡᱟ ᱠᱮᱭᱟ᱾ ᱟᱢ ᱫᱚ ᱮᱨᱟ ᱩᱱᱤ ᱵᱩᱡᱷᱟᱹᱣ ᱜᱮ ᱵᱟᱭ ᱵᱩᱡᱷᱟᱹᱣ ᱟᱞᱮᱭᱟ᱾ ᱵᱟᱹᱞᱤᱧ ᱞᱟᱹᱭᱟᱫ ᱢᱮ ᱫᱚ, ᱚᱱᱟ ᱛᱮ ᱠᱷᱟᱹᱛᱤᱨ ᱫᱚ ᱨᱟᱹᱜᱤ ᱢᱟᱞᱟ᱾ ᱵᱩᱡᱷᱟᱹᱣ ᱠᱚᱣᱟᱢ ᱦᱩᱱᱟᱹᱝ ᱵᱟᱱᱟ, ᱵᱩᱡᱷᱟᱹᱣ ᱠᱚᱣᱟᱢ᱾ ᱚ, ᱟᱹᱵᱤᱱ ᱫᱚ ᱩᱠᱩ ᱩᱠᱩ ᱛᱮᱵᱤᱱ ᱦᱮᱡ ᱟᱠᱟᱱᱟ? ᱦᱳᱭ᱾ ᱮᱱᱟ ᱢᱟᱹᱭ, ᱦᱮᱸ? ᱩᱱ ᱫᱚ ᱛᱟᱦᱮᱸ ᱦᱚᱪᱚᱭ ᱢᱮ, ᱪᱚᱞᱚ, ᱟᱞᱟᱝ ᱫᱚ ᱦᱟᱸᱰᱮ ᱞᱟᱝ ᱨᱚᱦᱚᱭ ᱞᱮᱜᱮ᱾ ᱵᱩᱡᱷᱟᱹᱣ ᱜᱮ ᱵᱟᱭ ᱵᱩᱡᱷᱟᱹᱣ, ᱢᱤᱫ ᱠᱟᱛᱷᱟ ᱵᱟᱝ᱾ ᱪᱟᱞᱟᱜ ᱫᱚ ᱵᱟᱝ, ᱪᱚᱞᱚ, ᱤᱱᱟᱹᱜ ᱜᱮᱞᱟᱝ ᱛᱩᱫᱟ ᱟᱨ ᱨᱚᱦᱚᱭᱟᱞᱟᱝ᱾ ᱪᱟᱞᱟᱜ ᱯᱮ, ᱪᱟᱞᱟᱜ ᱯᱮ, ᱤᱧ ᱦᱟᱸᱜ ᱵᱟᱹᱧ ᱵᱟᱲᱟᱭᱟ ᱛᱚ ᱨᱚᱦᱚᱭ, ᱚᱠᱟ ᱵᱟᱹᱫᱽ ᱨᱮᱯᱮ ᱨᱚᱦᱚᱭᱟ᱾ ᱪᱟᱞᱟᱣ ᱠᱟᱛᱮ ᱚᱸᱰᱮ ᱦᱚᱧ ᱨᱚᱦᱚᱭᱟ, ᱫᱮᱠᱷᱤ ᱚᱠᱟ ᱞᱮᱠᱟ, ᱫᱮᱠᱷᱤ ᱵᱷᱟᱜᱽ ᱟᱹᱧ ᱠᱟᱱᱟ ᱯᱮ ᱥᱮ ᱵᱟᱝᱟ᱾ ᱪᱟᱞᱟᱜ ᱯᱮ, ᱢᱟᱲᱟᱝ ᱦᱚᱪᱚᱱᱚᱜ ᱯᱮ, ᱛᱟᱭᱚᱢ ᱛᱮ ᱦᱟᱸᱜ ᱤᱧ ᱯᱟᱸᱡᱟ ᱤᱫᱤ᱾ ᱟᱨ ᱠᱟᱹᱡ ᱤᱧ ᱛᱩᱫ ᱞᱮᱜᱮ, ᱟᱫᱚᱧ ᱯᱟᱸᱡᱟ ᱤᱫᱤ᱾ ᱠᱷᱟᱹᱞᱤ ᱫᱤᱱ ᱫᱚ ᱫᱤᱱ ᱢᱤᱫ ᱛᱮᱞᱮ ᱪᱤᱠᱟᱹ ᱠᱮᱭᱟ? ᱠᱟᱹᱢᱤ ᱵᱤᱫᱟᱹᱞ ᱠᱷᱟᱱ ᱫᱚ ᱮᱠᱞᱟ ᱠᱤᱱ ᱫᱟᱹᱲ ᱜᱚᱫᱮᱜᱼᱟ᱾ ᱵᱟᱹᱜᱤᱭᱟ ᱵᱤᱱᱟᱹᱧ ᱵᱟ, ᱵᱟᱹᱜᱤᱭᱟ ᱵᱤᱱᱟᱹᱧ᱾ ᱵᱟᱹᱧ ᱵᱟᱹᱜᱤ ᱵᱟᱲᱟᱭᱟ ᱵᱤᱱ᱾ ᱪᱮᱞᱮ ᱦᱤᱞᱤ? ᱟᱹᱰᱤ ᱴᱷᱤᱠ ᱨᱚᱦᱚᱭᱚᱜ ᱠᱟᱱᱟ ᱥᱮ? ᱨᱚᱦᱚᱭ ᱫᱚ ᱟᱹᱰᱤ ᱠᱚᱲᱟ᱾ ᱟᱫᱚ ᱱᱚᱣᱟ ᱯᱟᱜᱚ ᱦᱚᱸ ᱚᱱᱠᱟ ᱜᱮ ᱯᱩᱨᱟᱹ ᱞᱚᱥᱚᱫ, ᱢᱟᱱᱮ ᱯᱩᱨᱟᱹ ᱡᱟᱸᱜᱟ ᱜᱮ ᱦᱚᱸ ᱵᱟᱢ ᱧᱮᱞᱟ ᱛᱤᱱᱟᱹᱜ ᱵᱚᱞᱚᱱ ᱠᱟᱱᱟ᱾ ᱟᱹᱰᱤ ᱪᱮᱦᱨᱟ ᱨᱚᱦᱚᱭ ᱠᱚᱫᱚ ᱜᱟᱱᱚᱜ ᱠᱟᱱᱟ᱾ ᱦᱳᱭ, ᱦᱳᱭ᱾ ᱴᱷᱤᱠ ᱜᱮᱭᱟ, ᱦᱚᱸ, ᱴᱷᱤᱠ ᱜᱮ ᱵᱤᱱ ᱨᱚᱦᱚᱭᱟ, ᱴᱷᱤᱠ ᱜᱮᱭᱟ, ᱴᱷᱤᱠ ᱜᱮᱭᱟ᱾ ᱱᱚᱝᱠᱟ ᱜᱮ, ᱟᱹᱰᱤ ᱜᱟᱱ ᱫᱟᱹᱨᱭᱟᱹ ᱦᱚᱸ ᱵᱟᱝᱟ, ᱟᱹᱰᱤ ᱜᱟᱱ ᱮᱛᱟᱝ ᱦᱚᱸ ᱵᱟᱝᱟ, ᱵᱩᱡᱷᱟᱹᱣ? ᱦᱚᱸ, ᱦᱚᱸ᱾ ᱦᱳᱭ᱾ ᱟᱹᱰᱤ ᱡᱳᱨᱮ ᱯᱚᱥᱲᱟ ᱠᱟᱱ ᱫᱚ, ᱤᱧ ᱫᱚ ᱟᱹᱰᱤ ᱡᱳᱨ ᱟᱹᱲᱤᱥᱤᱧ ᱵᱩᱡᱷᱟᱹᱣ᱾ ᱨᱟᱹᱜᱤ ᱜᱮᱢ ᱵᱩᱡᱷᱟᱹᱣ ᱞᱮᱭᱟ᱾ ᱢᱟᱥᱮ, ᱤᱧ ᱫᱚ ᱵᱟᱨ ᱦᱚᱲ ᱜᱤᱧ ᱦᱚᱦᱚᱣᱟᱫ ᱵᱮᱱᱟ, ᱩᱱᱤ ᱫᱚ ᱪᱮᱫ ᱥᱟᱞᱟ ᱢᱟᱥᱮ ᱦᱤᱡᱩᱜ ᱠᱟᱱᱟ, ᱤᱧ ᱢᱟ᱾ ᱟᱹᱰᱤ ᱚᱠᱷᱟᱹᱛᱤᱨ ᱦᱚᱲ ᱠᱟᱱᱟ, ᱪᱮᱫ ᱛᱮ ᱠᱟᱛᱷᱟ ᱜᱮ ᱵᱟᱭ ᱟᱸᱡᱚᱢᱟ᱾ ᱚᱠᱚᱭ ᱠᱷᱟᱹᱯᱟᱹᱨᱤ ᱢᱟᱥᱮ, ᱚᱱᱟ ᱠᱷᱟᱹᱛᱤᱨ ᱤᱧ ᱢᱟᱧ ᱢᱮᱱᱟ, ᱢᱟ ᱟᱯᱮ ᱯᱮ ᱧᱟᱛᱮ ᱨᱚᱯᱚᱲ ᱯᱮ ᱟᱫᱚ, ᱵᱩᱡᱷᱟᱹᱣ? ᱪᱮᱫ ᱮᱢ ᱨᱚᱯᱚᱲᱟ ᱩᱱᱤ ᱥᱟᱞᱟᱜ ᱫᱚ? ᱨᱚᱯᱚᱲᱮᱢ ᱫᱟᱲᱮᱭᱟᱜᱼᱟ ᱛᱚᱵᱮ ᱛᱚᱢ ᱨᱚᱯᱚᱲᱟ᱾ ᱟᱫᱚ ᱚᱱᱮ ᱠᱟᱛᱷᱟ ᱜᱮ ᱵᱟᱭ ᱵᱩᱡᱷᱟᱹᱣ, ᱱᱩᱭ ᱢᱟ ᱢᱮᱱᱮᱫ ᱫᱚ, ᱤᱧ ᱫᱚ ᱤᱧ ᱢᱟ ᱦᱟᱸᱜ ᱯᱩᱭᱥᱟᱹ ᱵᱟᱹᱧ ᱤᱱᱟᱹᱜᱤᱧ ᱮᱢᱟ ᱵᱮᱱᱟ ᱥᱮ᱾ ᱤᱧ ᱫᱚ ᱯᱟᱜᱚᱞ ᱠᱷᱟᱱᱟ ᱚᱱᱟ ᱤᱭᱟᱹ ᱨᱮ ᱮᱰᱢᱤᱥᱚᱱ ᱦᱚᱴᱚ ᱠᱟᱭ ᱠᱷᱟᱱ᱾ ᱦᱮᱸ, ᱦᱮᱸ᱾ ᱢᱟ, ᱢᱟ, ᱢᱟ ᱟᱨᱦᱚᱸ᱾ ᱵᱟᱹᱧ ᱨᱚᱦᱚᱭᱟ ᱱᱟ, ᱵᱟᱹᱧ ᱨᱚᱦᱚᱭᱟ᱾ ᱟᱹᱵᱤᱱ ᱫᱚ ᱨᱚᱦᱚᱭ ᱵᱤᱱ᱾ ᱮᱱᱟ ᱪᱮᱫ ᱪᱤᱠᱟᱹ ᱦᱮᱡ ᱠᱟᱱᱟ? ᱛᱟᱦᱮᱸ ᱦᱚᱪᱚ, ᱛᱟᱦᱮᱸ ᱦᱚᱪᱚ᱾ ᱛᱟᱦᱮᱸ ᱦᱚᱪᱚ ᱢᱮ, ᱪᱮᱫ ᱪᱤᱠᱟᱹᱭᱮᱫᱼᱟ ᱧᱮᱞᱮ ᱢᱮ ᱢᱟ᱾ ᱟᱞᱚ ᱭᱟ, ᱟᱯᱮ ᱠᱷᱟᱹᱯᱟᱹᱨᱤ ᱦᱮᱡ ᱠᱟᱱᱟ ᱥᱮ ᱪᱮᱫ ᱭᱟ? ᱪᱮᱫ ᱪᱤᱠᱟᱹ ᱦᱮᱡ ᱠᱟᱱᱟ ᱢᱟᱲᱟᱝ ᱧᱮᱞᱮ ᱢᱮ ᱱᱟ᱾ ᱪᱮᱫ ᱮ ᱪᱤᱠᱟᱹᱭᱮᱫᱼᱟ ᱧᱮᱞᱮ ᱠᱟᱱ ᱜᱮ᱾ ᱧᱮᱞᱮ ᱠᱚᱨᱮ ᱧᱟ ᱪᱮᱫ ᱪᱤᱠᱟᱹᱭᱮᱫᱼᱟ? ᱪᱟᱞᱟᱜ ᱢᱮ, ᱫᱟᱠᱟ ᱢᱮ᱾ ᱭᱟ, ᱪᱮᱫᱟᱜ ᱟᱢ ᱫᱚ ᱦᱤᱞᱤᱪᱟᱢ ᱠᱟᱜ ᱠᱟᱱᱟ ᱭᱟ? ᱡᱟᱦᱟᱸ ᱞᱮᱠᱟ ᱨᱮ ᱵᱷᱟᱜᱽ ᱨᱮ ᱥᱟᱱᱟᱭᱮᱫ ᱠᱟᱱ ᱨᱮ, ᱪᱟᱞᱟᱜ ᱢᱮ, ᱮ ᱨᱩᱛᱤ, ᱦᱟᱯᱮ, ᱮ ᱨᱩᱛᱤ᱾ ᱯᱩᱭᱥᱟᱹ ᱢᱟ ᱡᱟᱹᱥᱛᱤ ᱵᱟᱝ ᱮᱢ ᱦᱩᱭᱩᱜ ᱠᱟᱱ ᱛᱟᱢᱟ᱾ ᱪᱮᱫ ᱡᱟᱹᱥᱛᱤ ᱵᱟᱝ ᱮᱢ ᱟᱫᱚ ᱵᱟᱝ, ᱱᱚᱰᱮ ᱥᱚᱢᱚᱭ ᱫᱚ ᱪᱟᱵᱟᱜ ᱫᱚᱨᱠᱟᱨ ᱤᱧ ᱫᱚ᱾ ᱯᱩᱭᱥᱟᱹ ᱟᱢ ᱵᱟᱝ ᱮᱢ ᱦᱩᱭᱟᱢ ᱠᱟᱱᱟ ᱡᱟᱹᱥᱛᱤ, ᱤᱱᱟᱹ 600 ᱜᱮ ᱮᱢ ᱦᱩᱭᱟᱢᱟ᱾ ᱟᱪᱪᱷᱟ, ᱟᱹᱵᱤᱱᱟᱜ ᱯᱩᱭᱥᱟᱹ ᱢᱟ ᱵᱟᱝ ᱠᱟᱱᱟ, ᱚᱱᱟ ᱢᱟ ᱨᱩᱛᱤᱭᱟᱜ ᱯᱩᱭᱥᱟᱹ᱾ ᱨᱩᱛᱤᱭᱟᱜ ᱯᱩᱭᱥᱟᱹ ᱟᱹᱞᱤᱧ ᱞᱤᱧ ᱠᱟᱹᱢᱤ ᱠᱟᱱ ᱫᱚ᱾ ᱯᱩᱭᱥᱟᱹ ᱫᱚ? ᱦᱮᱸ? ᱟᱹᱞᱤᱧ ᱞᱤᱧ ᱠᱟᱹᱢᱤ ᱠᱟᱱ ᱫᱚ᱾ ᱠᱟᱹᱢᱤ ᱯᱚᱨᱮ ᱡᱚ ᱟᱹᱞᱤᱧ ᱯᱩᱭᱥᱟᱹᱭ ᱮᱢᱟ ᱦᱟᱞᱤᱧᱟ᱾ ᱦᱮᱸ, ᱦᱮᱸ᱾ 300 ᱠᱟᱛᱮ᱾ ᱦᱮᱸ᱾ ᱚᱱᱟ ᱟᱡ 300, ᱤᱧ 300᱾ ᱦᱮᱸ᱾ ᱟᱫᱚ ᱚᱱᱟ ᱟᱹᱞᱤᱧᱟᱜ ᱯᱩᱭᱥᱟᱹ ᱵᱟᱝ ᱠᱷᱟᱱ ᱚᱱᱟ ᱫᱚ ᱨᱩᱛᱤᱭᱟᱜ ᱯᱩᱭᱥᱟᱹ ᱟᱹᱵᱤᱱᱮ ᱮᱢᱟᱜ ᱵᱤᱱᱟ ᱠᱟᱹᱢᱤ ᱵᱚᱫᱚᱞ ᱛᱮ᱾ ᱟᱫᱚ ᱚᱱᱟ ᱠᱟᱹᱢᱤ ᱜᱮ ᱡᱚᱠᱷᱚᱱ ᱵᱷᱟᱜᱽ ᱟᱛᱮᱫ ᱵᱚᱱ ᱠᱟᱹᱢᱤᱭᱟ, 200 ᱠᱟᱛᱮᱫ ᱯᱟᱲᱟᱜ ᱛᱟᱵᱚᱱᱟ᱾ ᱱᱚᱜᱼᱚᱭ ᱱᱚᱣᱟ ᱠᱟᱱᱟ ᱦᱤᱥᱟᱹᱵ ᱫᱚ᱾ ᱮᱱᱟᱱ ᱟᱹᱞᱤᱧᱟᱜ ᱵᱟᱹᱞᱤᱧ ᱢᱮᱛᱟᱢ ᱠᱟᱱ ᱫᱚ ᱨᱚᱦᱚᱭ ᱢᱟ᱾ ᱪᱮᱫ ᱱᱟ ᱟᱹᱞᱤᱧᱟᱜ ᱵᱷᱟᱜᱽ ᱫᱚ ᱵᱟᱹᱞᱤᱧ ᱮᱢᱟ, ᱟᱹᱞᱤᱧ ᱠᱷᱟᱴᱟᱜᱼᱟ᱾ ᱟᱞᱚ ᱭᱟ, ᱚᱱᱠᱟ ᱭᱟ᱾ ᱠᱟᱹᱢᱤ ᱥᱚᱢᱚᱭ ᱨᱮᱢᱟ ᱦᱮᱡ ᱦᱚᱸ ᱵᱟᱝ᱾ ᱴᱷᱮᱞᱟ ᱜᱩᱲᱫᱟᱹ ᱩᱛᱟᱹᱨᱤᱧ ᱧᱮᱞᱮᱭᱟᱢ ᱱᱟᱦᱟᱜ᱾ ᱭᱟ, ᱢᱟ, ᱨᱟᱠᱟᱵ ᱢᱮ᱾ ᱭᱟ, ᱪᱮᱫᱟᱜ ᱭᱟ ᱯᱮ ᱚᱱᱠᱟᱜ ᱠᱟᱱᱟ ᱢᱟᱥᱮ? ᱤᱱᱟᱹ ᱢᱟᱱᱟ ᱵᱩᱡᱷᱟᱹᱣᱟᱭ ᱢᱮ ᱫᱚ, ᱫᱟᱨᱟᱭ ᱜᱮ ᱥᱟᱱᱟᱧᱟ ᱞᱟᱹᱭᱟᱢ ᱠᱟᱱᱟ᱾ ᱦᱟᱯᱮ, ᱱᱚᱜᱼᱚ ᱱᱟ ᱛᱤᱧ ᱪᱟᱵᱟ᱾ ᱤᱧ ᱪᱟᱞᱟᱣ ᱠᱚᱜ ᱦᱚᱛᱮ ᱤᱧ ᱢᱟ ᱵᱟᱹᱧ ᱜᱟᱱᱚᱜ ᱠᱟᱱᱟ ᱥᱮ, ᱱᱤᱛᱚᱜ ᱞᱚᱥᱚᱫ ᱨᱮᱢᱟ᱾ ᱢᱟᱱᱟᱭ ᱠᱟᱹᱱᱟᱹᱧ, ᱵᱮᱥ ᱵᱮᱥ ᱛᱮ ᱟᱞᱚᱢ ᱨᱚᱦᱚᱭᱟ᱾ ᱤᱧᱟᱹᱜ ᱨᱟᱲᱟ ᱦᱟᱜ ᱥᱟᱵ ᱠᱟᱜ ᱢᱮ, ᱛᱤᱱᱟᱹᱜ ᱱᱟᱢ ᱛᱩᱫ ᱟᱠᱟᱫ ᱦᱮᱸ? ᱪᱤᱠᱟᱹᱜ ᱠᱟᱱᱟ ᱵᱤᱱ, ᱜᱚᱴᱟ ᱵᱤᱱ ᱞᱚᱥᱚᱫ ᱪᱟᱵᱟᱧ ᱠᱟᱱ ᱫᱚ? ᱮ ᱦᱤᱞᱤ᱾ ᱛᱤᱱᱟᱹᱜ, ᱭᱟ᱾ ᱛᱤᱱᱟᱹᱜ ᱮᱢ ᱛᱩᱫ ᱟᱠᱟᱫ ᱦᱮᱸ, ᱤᱧᱟᱹᱜ ᱮᱢ ᱥᱟᱵ ᱜᱚᱫᱮᱫ ᱫᱚ? ᱠᱚᱢ ᱟᱫᱚ ᱟᱹᱠᱤᱱ ᱜᱮ ᱡᱮᱢᱚᱱ ᱯᱩᱭᱥᱟᱹ ᱠᱤᱱ ᱮᱢᱮᱫ ᱞᱮᱠᱟ ᱦᱟᱹᱥᱩ ᱜᱚᱫᱮᱫ ᱠᱤᱱᱟ᱾ ᱭᱟ, ᱟᱞᱚ ᱥᱮᱢ ᱰᱤᱥᱴᱟᱵ ᱠᱤᱱᱟ, ᱵᱩᱡᱷᱟᱹᱣ ᱠᱮᱜᱼᱟᱢ ᱟᱢ ᱫᱚ᱾ ᱦᱳᱭ᱾ ᱱᱩᱭᱟᱜ ᱠᱟᱛᱷᱟ ᱟᱹᱞᱤᱧ ᱞᱤᱧ ᱵᱩᱡᱷᱟᱹᱣᱮᱫᱼᱟ, ᱦᱟᱯᱮ ᱱᱟᱦᱟᱜ᱾ ᱪᱟᱞᱟᱣ ᱡᱚᱝᱟᱜ ᱠᱟᱱᱟ ᱥᱮ ᱪᱮᱫ ᱮᱢ ᱪᱤᱠᱟᱹᱭᱮᱫᱼᱟ? ᱮᱱᱟ ᱠᱷᱚᱱᱮ ᱪᱷᱩᱴᱟᱹᱣ ᱠᱟᱱᱟ ᱱᱩᱠᱤᱱ ᱥᱟᱞᱟᱜ᱾ ᱨᱟᱹᱜᱤ ᱪᱟᱵᱟ ᱦᱚᱪᱚ ᱢᱮᱭᱟ᱾ ᱭᱟ, ᱦᱤᱞᱤ, ᱵᱟᱠᱷᱟᱱ ᱟᱹᱵᱤᱱ ᱦᱚᱸ ᱯᱮ ᱦᱚᱲ ᱛᱮ ᱵᱟᱠᱷᱟᱱ ᱨᱚᱦᱚᱭ ᱜᱚᱫ᱾ ᱪᱮᱫ? ᱯᱮ ᱦᱚᱲ? ᱦᱳᱭ᱾ ᱯᱮ ᱦᱚᱲ ᱠᱚᱫᱚ ᱵᱟᱝ᱾ ᱯᱮ ᱦᱚᱲ ᱪᱮᱫᱟᱜ ᱟᱹᱞᱤᱧᱟᱜ ᱢᱩᱡᱩᱨᱤ ᱪᱮᱫᱟᱜ ᱞᱤᱧ ᱮᱢᱟᱭᱟ? ᱦᱳᱭ, ᱪᱮᱫᱟᱜ ᱞᱤᱧ ᱮᱢᱟᱭᱟ ᱩᱱᱤ ᱫᱚ? ᱵᱟᱝ, ᱚᱱᱟ ᱦᱚᱸ ᱴᱷᱤᱠ ᱢᱟ ᱴᱷᱤᱠ ᱠᱟᱱ ᱜᱮᱭᱟ, ᱱᱚᱣᱟ ᱢᱟ ᱵᱟᱨ ᱦᱚᱲᱟᱜ ᱠᱟᱹᱢᱤ ᱠᱟᱱᱟ, ᱵᱟᱝ ᱥᱮ? ᱟᱫᱚ? ᱦᱮᱸ᱾ ᱚᱠᱟᱭᱮᱱᱟᱭ ᱱᱟ? ᱥᱩᱴᱤ ᱮᱫᱨᱚ ᱜᱮᱢ ᱵᱩᱡᱷᱟᱹᱣ, ᱧᱮᱞᱮ ᱢᱮ, ᱚᱠᱟᱨᱮ ᱵᱤᱫ ᱮᱱᱟ? ᱦᱟᱹᱱᱤ᱾ ᱤᱧ ᱫᱚ ᱟᱫᱚ ᱵᱟᱹᱧ ᱢᱮᱱ ᱫᱟᱲᱮᱭᱟᱭᱟ᱾ ᱮ ᱨᱩᱛᱤᱭᱟᱹ, ᱦᱮᱸ᱾ ᱟᱹᱞᱤᱧ ᱡᱟᱦᱟᱱᱟᱜ ᱞᱤᱧ ᱪᱤᱠᱟᱹ, ᱪᱮᱫ ᱦᱚᱸ ᱵᱟᱢ ᱞᱟᱹᱭᱟ ᱛᱚ? ᱪᱮᱫ ᱦᱚᱸ ᱵᱟᱢ ᱞᱟᱹᱭᱟ ᱛᱚ? ᱤᱧ ᱫᱚ ᱪᱮᱫ ᱤᱧ ᱞᱟᱹᱭᱟ? ᱤᱧ ᱫᱚ ᱪᱮᱫ ᱦᱚᱸ ᱟᱫᱚ ᱵᱟᱹᱧ ᱞᱟᱹᱭ ᱫᱟᱲᱮᱭᱟᱜᱼᱟ᱾ ᱤᱧ ᱫᱚ ᱟᱫᱚ ᱵᱟᱹᱧ ᱵᱚᱠᱚᱨ ᱵᱚᱠᱚᱨ ᱫᱟᱲᱮᱭᱟᱭᱟ᱾ ᱵᱟᱢ ᱫᱟᱲᱮᱭᱟᱜᱼᱟ? ᱚᱦᱚᱸ, ᱚᱦᱚᱸ᱾ ᱛᱚᱵᱮ ᱟᱞᱚᱢ, ᱛᱟᱞᱟᱨᱮ ᱟᱞᱚᱢ ᱵᱚᱞᱚᱱᱟ᱾ ᱮᱢᱟᱭ ᱠᱟᱱᱟᱞᱤᱧ, ᱟᱡᱟᱜ ᱠᱟᱛᱷᱟ ᱟᱹᱞᱤᱧ ᱞᱤᱧ ᱵᱩᱡᱷᱟᱹᱣᱮᱫᱼᱟ ᱱᱟᱦᱟᱜ᱾ ᱮᱫᱨᱚ ᱜᱮᱢ ᱵᱩᱡᱷᱟᱹᱣᱟ᱾ ᱪᱮᱫ ᱮ ᱵᱷᱟᱹᱵᱤ ᱠᱟᱜᱼᱟᱭ ᱱᱟ? ᱦᱟᱱᱛᱮ ᱨᱮ ᱦᱟᱹᱱᱤ ᱞᱟᱝ ᱵᱤᱫ ᱮᱱᱟ᱾ ᱪᱮᱫ ᱮᱢ ᱢᱮᱱᱟ? ᱪᱟᱵᱟ ᱠᱮᱜᱼᱟᱹᱧ᱾ ᱦᱤᱡᱩᱜ ᱢᱮ ᱱᱟᱜ, ᱮᱢᱟᱭ ᱠᱟᱹᱱᱟᱹᱧ᱾ ᱵᱩᱡᱷᱟᱹᱣ ᱦᱤᱞᱤ? ᱭᱟ, ᱩᱱᱤ ᱦᱚᱸ ᱪᱷᱩᱴᱟᱹᱣ ᱟᱠᱟᱱᱟ, ᱢᱟᱱᱮ ᱫᱚ ᱢᱩᱡᱽᱨᱤ ᱢᱟ ᱮᱢ ᱦᱩᱭᱟᱹᱧ ᱜᱮᱭᱟ, ᱵᱟᱠᱷᱟᱱ ᱴᱚᱞᱟ ᱠᱚᱨᱮ ᱱᱩᱭ ᱡᱮ ᱱᱟᱦᱟᱜ ᱮᱜᱮᱨ ᱵᱟᱲᱟᱭᱟ ᱱᱟᱦᱟᱜ, ᱨᱚᱲ ᱵᱟᱲᱟᱭᱟ ᱱᱟᱦᱟᱜ, ᱴᱚᱞᱟ ᱠᱚᱨᱮᱱ ᱦᱚᱲ ᱠᱷᱟᱨᱟᱯ ᱠᱚᱠᱚ ᱵᱷᱟᱹᱵᱤᱭᱟ᱾ ᱟᱢᱮᱢ ᱮᱢᱟ ᱢᱩᱡᱽᱨᱤ, ᱟᱹᱞᱤᱧᱟᱜ ᱢᱩᱡᱽᱨᱤ ᱠᱷᱚᱱ ᱫᱚ ᱵᱟᱹᱞᱤᱧ ᱠᱟᱹᱴᱤ ᱦᱚᱪᱚᱣᱟᱜᱼᱟ᱾ ᱦᱳᱭ, ᱟᱫᱚᱧ ᱮᱢᱚᱜᱼᱟ, ᱩᱱᱤ ᱵᱟᱹᱫᱽ ᱨᱮ ᱡᱚᱠᱷᱚᱱᱮ ᱟᱬᱜᱚ ᱦᱩᱭ ᱠᱟᱱᱟ, ᱵᱟᱭ ᱵᱟᱛᱟᱣᱟ, ᱟᱫᱚ ᱪᱮᱫ ᱮᱢ ᱪᱤᱠᱟᱹᱭᱟ ᱢᱟ? ᱚᱱᱠᱟ ᱠᱚᱫᱚ ᱵᱟᱝ ᱦᱩᱭᱩᱜᱼᱟ, ᱟᱹᱞᱤᱧ ᱫᱚ ᱵᱟᱹᱞᱤᱧ ᱠᱩᱥᱤᱭᱟᱜᱼᱟ ᱚᱱᱟ ᱠᱟᱛᱷᱟ ᱠᱚᱫᱚ᱾ ᱵᱟᱝ, ᱭᱟ, ᱟᱞᱛᱟ ᱠᱟᱛᱮᱧ ᱮᱢᱟᱭᱟ᱾ मजाक नहीं करते हैं, हमारा भी जिंदगी नरक बना है। मजाक नहीं करते हैं, हमारा भी जिंदगी नरक बना है। ᱮ ᱵᱮᱲᱜᱟ, ᱭᱟ ᱞᱚᱜᱚᱱ ᱫᱟᱹᱲ ᱢᱮ, ᱭᱟ ᱫᱟᱹᱲ ᱢᱮ ᱥᱮ, ᱭᱟ ᱞᱚᱜᱚᱱ, ᱭᱟ ᱦᱤᱡᱩᱜ ᱢᱮ, ᱭᱟ ᱦᱤᱡᱩᱜ ᱢᱮ ᱥᱮ, ᱭᱟ᱾ ᱮ ᱵᱮᱲᱜᱟ, ᱦᱮᱸ᱾ ᱮ ᱵᱮᱲᱜᱟ, ᱭᱟ ᱫᱟᱹᱲ, ᱭᱟ ᱦᱮᱡ ᱞᱮᱢᱮ ᱥᱮ, ᱫᱟᱹᱲ ᱞᱮᱢᱮ, ᱭᱟ ᱫᱟᱹᱲ ᱞᱮᱢᱮ, ᱞᱚᱜᱚᱱ ᱦᱮᱡ ᱞᱮᱢᱮ᱾ ᱭᱟ, ᱭᱟ ᱦᱮᱡ ᱞᱮᱢᱮ ᱥᱮ᱾ ᱭᱟ ᱠᱚ ᱛᱟᱯᱟᱢ ᱠᱚ ᱡᱮᱱ ᱭᱟ ᱦᱤᱡᱩᱜ ᱢᱮ ᱥᱮ᱾ ᱟᱲᱟᱜ ᱤᱧ ᱢᱮ ᱱᱟ᱾ ᱮ ᱵᱮᱲᱜᱟ, ᱟᱲᱟᱜ ᱤᱧ ᱢᱮ᱾ ᱭᱟ ᱦᱤᱡᱩᱜ ᱢᱮ ᱥᱮ᱾ ᱭᱟ ᱡᱟᱸᱜᱟᱧ ᱵᱟᱡᱟᱣ ᱟᱠᱟᱱ ᱛᱮ ᱡᱟᱸᱜᱟ ᱞᱚᱦᱚᱫ ᱵᱟᱭ ᱜᱟᱱᱚᱜ ᱠᱟᱱᱟ, ᱰᱟᱠᱛᱚᱨᱮ ᱢᱟᱱᱟ ᱟᱠᱟᱫᱤᱧᱟ, ᱵᱩᱡᱷᱟᱹᱣ, ᱵᱟᱠᱷᱟᱱ ᱫᱚ ᱤᱧ ᱜᱤᱧ ᱫᱩᱜ ᱠᱮᱠᱚᱣᱟ ᱦᱩᱛᱠᱟᱹᱢ᱾ ᱵᱟᱢ ᱴᱷᱤᱠᱟᱹ ᱠᱟᱜᱼᱟ? ᱵᱟ᱾ ᱟᱹᱞᱤᱧ ᱥᱟᱞᱟᱜ ᱞᱟᱜᱟᱜᱼᱟ ᱵᱟᱝ? ᱟᱹᱞᱤᱧ ᱥᱟᱞᱟᱜ ᱞᱟᱜᱟᱜᱼᱟ᱾ ᱪᱮᱫ ᱞᱮ? ᱵᱟᱞᱟᱢ ᱵᱟᱹᱜᱤᱭᱟ ᱱᱤᱛᱚᱜ ᱫᱚ᱾ ᱪᱮᱫ ᱮᱢ ᱚᱱᱠᱟ ᱩᱵᱩ ᱵᱟᱲᱟᱜ ᱠᱟᱱᱟ? ᱵᱮᱨᱮᱫ ᱠᱟᱱᱟᱢ ᱥᱮ? ᱟᱢ ᱵᱟᱢ ᱟᱹᱠᱤᱞ ᱞᱮᱠᱷᱟᱱ ᱫᱚ ᱵᱟᱢ ᱵᱟᱹᱜᱤ ᱞᱤᱧᱟ᱾ ᱚᱵᱚᱥᱛᱟ ᱵᱤᱱ ᱠᱷᱟᱨᱟᱯ ᱠᱮᱫ ᱛᱤᱧᱟ ᱵᱟᱝ? ᱚᱵᱚᱥᱛᱟ ᱵᱤᱱ ᱠᱷᱟᱨᱟᱯ ᱠᱮᱫ ᱛᱤᱧᱟ᱾ ᱚᱵᱚᱥᱛᱟ ᱵᱤᱱ ᱠᱷᱟᱨᱟᱯ ᱠᱮᱫ ᱛᱤᱧᱟ᱾ ᱤᱡᱽᱡᱚᱛ ᱵᱤᱱ ᱦᱟᱛᱟᱣ ᱠᱮᱫ ᱛᱤᱧᱟ ᱥᱮ? ᱵᱟᱹᱧ ᱞᱟᱜᱟᱜᱼᱟ ᱟᱲᱟᱜ᱾ ᱪᱚᱞᱚ ᱱᱟ, ᱪᱚᱞᱚ᱾ ᱱᱩᱭ ᱥᱟᱞᱟᱜ ᱫᱚ ᱵᱟᱞᱟᱝ ᱞᱟᱜᱟᱜ ᱠᱟᱱ ᱜᱮ᱾ ᱱᱤᱭᱟᱹ ᱨᱮᱜᱮ ᱴᱷᱤᱠᱟᱹ ᱧᱟᱢᱚᱜᱼᱟ᱾ अरे खतरनाक लोग हैं। ᱵᱟᱢ ᱴᱷᱤᱠᱟᱹ ᱟᱠᱟᱫ ᱞᱤᱧᱟ᱾ ᱱᱤᱛᱚᱜ ᱮᱢ ᱴᱷᱤᱠᱟᱹ ᱞᱤᱧᱟ ᱵᱮᱥ ᱴᱷᱤᱠ ᱚᱠᱟ ᱞᱮᱠᱟ? ᱚᱠᱟ ᱞᱮᱠᱟᱱ ᱠᱩᱲᱤ ᱠᱟᱱᱟ? ᱢᱟᱨᱩᱛᱤ, ᱟᱹᱞᱤᱧ ᱫᱚᱞᱤᱧ ᱪᱟᱞᱟᱜᱼᱟ᱾ ᱦᱮᱸ᱾ ᱟᱹᱞᱤᱧ ᱫᱚᱞᱤᱧ ᱪᱟᱞᱟᱜ ᱠᱟᱱᱟ᱾ ᱦᱮᱸ, ᱦᱮᱸ, ᱦᱮᱸ᱾ ᱦᱚᱸ, ᱴᱷᱤᱠ ᱜᱮᱭᱟ, ᱤᱧ ᱢᱩᱡᱽᱨᱤ ᱠᱚᱧ ᱮᱢ ᱠᱟᱜ ᱛᱟᱵᱮᱱᱟ, ᱤᱧ ᱦᱟᱞᱟ ᱤᱧ ᱮᱢᱟᱹᱧ ᱦᱟᱞᱟ᱾ ᱟᱹᱞᱤᱧᱟᱜ ᱠᱩᱱᱩᱱᱤ ᱟᱞᱚᱢ ᱮᱢᱟᱭᱟ, ᱟᱨ ᱵᱟᱠᱷᱟᱱ ᱧᱮᱞ ᱢᱮ ᱵᱮᱥ ᱫᱚ ᱱᱟᱦᱟᱜ ᱵᱟᱝ, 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 ᱟᱢᱟᱜ ᱦᱚᱸ ᱚᱱᱠᱟ ᱜᱮ ᱚᱵᱚᱥᱛᱟ ᱦᱩᱭᱩᱜᱼᱟ᱾ ᱦᱚᱸ, ᱦᱚᱸ, ᱵᱟᱝ, ᱵᱟᱝ, ᱦᱚᱸ, ᱴᱷᱤᱠ ᱜᱮᱭᱟ, ᱴᱷᱤᱠ ᱜᱮᱭᱟ, ᱛᱟᱦᱞᱮ᱾ ᱦᱚᱸ᱾ ᱦᱤᱡᱩᱜ ᱢᱮ ᱱᱟ᱾ ᱮ ᱦᱤᱞᱤ, ᱮ ᱦᱤᱞᱤ᱾ ᱦᱤᱞᱤ, ᱟᱠᱟ ᱯᱟᱠᱤᱧ ᱫᱟᱹᱲ ᱦᱮᱡ ᱮᱱᱟ᱾ ᱚᱠᱟ ᱞᱮᱠᱟᱢ ᱵᱩᱡᱷᱟᱹᱣᱮᱫᱼᱟ ᱦᱤᱞᱤ? ᱞᱟᱹᱭ ᱢᱮ ᱱᱤᱛᱚᱜ ᱢᱟ᱾ ᱦᱮᱸ? ᱚᱠᱚᱭ ᱵᱟᱲᱜᱮ ᱪᱮ ᱚᱠᱚᱭ? ᱦᱳᱭ, ᱦᱳᱭ, ᱤᱧ ᱫᱚ ᱥᱚᱛᱮ ᱫᱟᱫᱟ᱾ ᱤᱧ ᱫᱚ ᱠᱚᱭᱚᱜ ᱦᱚᱸ ᱵᱟᱹᱧ ᱠᱚᱭᱚᱜ ᱫᱟᱲᱮᱭᱟᱜ ᱠᱟᱱᱟ ᱵᱟᱲᱜᱮ᱾ ᱦᱮᱸ? ᱫᱟᱫᱟ, ᱠᱚᱭᱚᱜ ᱦᱚᱸ ᱵᱟᱹᱧ ᱠᱚᱭᱚᱜ ᱫᱟᱲᱮᱭᱟᱜ ᱠᱟᱱᱟ, ᱤᱧ ᱢᱟ ᱢᱮᱫ ᱠᱚᱨᱮ ᱞᱚᱥᱮᱫ ᱠᱚᱠᱤᱱ ᱛᱟᱯᱟᱜ ᱦᱚᱴᱚ ᱟᱹᱫᱤᱧᱟ᱾ ᱦᱮᱸ? ᱠᱚᱭᱚᱜ ᱫᱟᱲᱮᱭᱟᱜ ᱠᱟᱱᱟᱢ ᱥᱮ ᱵᱟᱝ? ᱵᱟᱹᱧ ᱠᱚᱭᱚᱜ ᱫᱟᱲᱮᱭᱟᱜ ᱠᱟᱱᱟ, ᱢᱚᱪᱟ ᱠᱚ ᱯᱩᱨᱟᱹ ᱠᱤᱱ ᱞᱚᱪᱚᱫ ᱠᱚᱠᱤᱱ ᱥᱟᱢᱵᱟᱣ ᱠᱟᱣᱫᱤᱧᱟ᱾ ᱚᱠᱟ ᱠᱚᱨᱮ ᱦᱟᱹᱥᱩᱭᱮᱫ ᱢᱮᱭᱟ, ᱞᱟᱹᱭ ᱢᱮᱥᱮ? ᱚᱠᱟ ᱠᱚᱨᱮ ᱦᱟᱹᱥᱩᱭᱮᱫ ᱢᱮᱭᱟ? ᱟᱢ ᱫᱚ ᱪᱤᱠᱟᱹᱭᱮᱫ ᱟᱢ ᱱᱚᱰᱮ ᱫᱚ? ᱤᱧ ᱡᱚᱢ ᱠᱷᱚᱱᱤᱧ ᱫᱟᱹᱲ ᱦᱮᱡ ᱟᱠᱟᱱᱟ, ᱟᱢ ᱨᱮᱸᱜᱮᱡ ᱛᱮᱛᱟᱝ ᱢᱟᱥᱮ᱾ ᱠᱟᱹᱢᱤ ᱠᱟᱹᱢᱤ ᱛᱮ ᱞᱟᱸᱜᱟ ᱪᱟᱵᱟ ᱡᱚᱢ ᱠᱟᱹᱧ᱾ ᱱᱟᱥᱮᱱᱟᱜ ᱤᱧ ᱠᱚᱭᱚᱜ ᱞᱮᱢ ᱜᱮ᱾ ᱦᱮᱸ? ᱠᱷᱟᱹᱞᱤ ᱟᱨᱟᱢᱵᱚ ᱜᱚᱫ ᱞᱮᱜᱼᱟᱹᱧ, ᱠᱷᱟᱹᱞᱤ ᱦᱚᱦᱚ ᱜᱚᱫ ᱜᱮᱭᱟ ᱯᱮ᱾ ᱪᱤᱠᱟᱹᱭᱮᱱᱟ ᱠᱚ? ᱮ ᱵᱟᱲᱜᱮ᱾ ᱢᱮᱫ ᱢᱩᱥᱞᱟᱹ ᱠᱚ ᱦᱚᱵᱚᱨ ᱠᱟᱛᱮ ᱦᱮᱡ ᱮᱱᱟ᱾ ᱵᱟᱲᱜᱮ, ᱟᱢ ᱫᱚ? ᱵᱮᱥ ᱜᱮᱢ ᱵᱩᱡᱷᱟᱹᱣᱮᱫᱼᱟ? ᱵᱮᱥ ᱜᱤᱧ ᱵᱩᱡᱷᱟᱹᱣᱮᱫᱼᱟ, ᱢᱟ ᱦᱟᱱᱛᱮ ᱨᱮᱢ ᱡᱚᱢᱮᱫ ᱛᱟᱦᱮᱸᱫᱼᱟ, ᱱᱚᱰᱮ ᱦᱮᱡ ᱠᱟᱛᱮ ᱱᱚᱣᱟ ᱞᱚᱥᱚᱫ ᱨᱮᱦᱚᱸ ᱡᱚᱢᱮᱢ ᱪᱷᱩᱴᱟᱹᱣ ᱮᱱᱟ᱾ ᱟᱨ ᱨᱮᱸᱜᱮᱡ ᱠᱟᱱ ᱫᱚ ᱪᱮᱫ ᱮᱢ ᱪᱤᱠᱟᱹᱭᱟ? ᱱᱟ ᱟᱢ ᱠᱟᱹᱴᱤᱡ ᱱᱟ᱾ ᱦᱮᱸ? ᱵᱟᱹᱧ ᱡᱚᱢ ᱫᱟᱲᱮᱭᱟᱜᱼᱟ, ᱵᱟᱹᱧ ᱡᱚᱢ ᱫᱟᱲᱮᱭᱟᱜᱼᱟ᱾ ᱵᱮᱥ ᱩᱛᱩᱧ ᱟᱹᱜᱩ ᱠᱟᱜᱼᱟ ᱦᱤᱞᱤ᱾ ᱱᱚᱜᱼᱚ ᱱᱚᱣᱟ᱾ ᱟᱹᱞᱩ ᱠᱚ᱾ ᱵᱟᱲᱜᱮ, ᱟᱢ ᱫᱚ ᱤᱧ ᱵᱟᱧᱪᱟᱣ ᱮᱢ ᱦᱮᱡ ᱟᱠᱟᱱᱟ ᱥᱮ ᱟᱢ ᱟᱢᱛᱮ ᱵᱟᱧᱪᱟᱣ ᱮᱢ ᱦᱮᱡ ᱟᱠᱟᱱᱟ? ᱫᱚᱝᱜᱟᱢ ᱡᱚᱢᱮᱭᱟ ᱦᱤᱞᱤ? ᱟᱢ ᱫᱚ ᱤᱧᱮᱢ ᱵᱟᱧᱪᱟᱣ ᱞᱟᱹᱜᱤᱫ ᱥᱮ ᱟᱢ ᱛᱮ ᱟᱢᱮᱢ ᱵᱟᱧᱪᱟᱣ ᱞᱟᱹᱜᱤᱫ? ᱟᱫᱚ ᱦᱤᱞᱤ, ᱟᱫᱚ ᱵᱟᱱᱟ ᱦᱚᱲ ᱞᱟᱝ ᱜᱚᱡ ᱠᱚᱣᱟ, ᱤᱧ ᱨᱩᱧ ᱵᱟᱧᱪᱟᱣ ᱦᱟᱛᱟᱲᱚᱜᱼᱟ᱾ ᱟᱢᱤᱧ ᱵᱟᱧᱪᱟᱣ ᱢᱮᱭᱟ, ᱚᱱᱮ ᱫᱟᱠᱟ ᱠᱟᱹᱴᱤᱡ ᱢᱮ᱾ ᱮ ᱵᱟᱲᱜᱮ ᱥᱟᱹᱲᱤ ᱚᱠᱟ ᱞᱚᱥᱚᱫ ᱚᱠᱟ ᱵᱟᱹᱧ ᱴᱷᱤᱠᱟᱹ ᱫᱟᱲᱮᱭᱟᱜ ᱠᱟᱱᱟ᱾ ᱚᱱᱟ ᱠᱚᱞᱟᱝ ᱴᱷᱤᱠᱟᱹᱭᱟ ᱱᱟᱦᱟᱜ᱾ ᱜᱚᱱᱴᱮ ᱦᱟᱹᱥᱩᱭᱮᱫ ᱢᱮᱭᱟ? ᱜᱚᱱᱴᱮ ᱦᱟᱹᱥᱩᱧ ᱠᱟᱱᱟ, ᱱᱟ ᱡᱟᱝ ᱛᱮᱫ ᱦᱟᱹᱥᱩᱧ ᱠᱟᱱᱟ᱾ ᱟᱫᱚ? ᱟᱢ ᱫᱚ ᱫᱟᱠᱟᱢ ᱡᱚᱢ ᱡᱚᱝᱟᱜ ᱠᱟᱱᱟ, ᱤᱧ ᱫᱚ ᱱᱚᱰᱮ ᱞᱮᱸᱰᱮᱫ ᱞᱮᱠᱟᱧ ᱦᱟᱱᱛᱮ ᱱᱟᱛᱮᱧ ᱠᱤᱲᱪᱚᱝ ᱠᱚᱲᱪᱚᱝ ᱵᱟᱲᱟᱜ ᱠᱟᱱᱟ᱾ ᱫᱟᱜ ᱠᱟᱹᱴᱤᱡ ᱧᱩᱭᱟ ᱥᱮ ᱞᱮ? ᱵᱟᱹᱧ ᱧᱩᱭᱟ, ᱟᱢ ᱜᱮ ᱧᱩ ᱵᱤ ᱠᱚᱜ ᱢᱮ᱾ ᱟᱢ ᱫᱚ? ᱮᱵᱟᱨ ᱫᱚ ᱟᱢ ᱡᱚᱢ ᱵᱤ ᱢᱮ, ᱤᱱᱟᱹ ᱯᱚᱨᱮ ᱱᱚᱰᱮ ᱠᱷᱚᱡ ᱫᱩᱜ ᱤᱧ ᱢᱮ᱾ ᱡᱚᱢᱮᱫ ᱦᱮᱞᱮ, ᱟᱢ ᱡᱤᱨᱟᱹᱣ ᱛᱟᱜ ᱢᱮ, ᱦᱳᱭ᱾ ᱵᱟᱹᱧ ᱡᱤᱨᱟᱹᱜᱼᱟ, ᱡᱤᱨᱟᱹᱣ ᱫᱚ ᱱᱚᱰᱮ ᱜᱤᱧ ᱞᱮᱧ ᱵᱚᱧ ᱵᱟᱲᱟᱜ ᱠᱟᱱᱟ, ᱱᱤᱭᱟᱹ ᱜᱮᱛᱤᱧ ᱡᱤᱨᱟᱹᱣ᱾ ᱠᱷᱟᱹᱞᱤ ᱟᱠᱟ ᱯᱟᱠᱮᱧ ᱫᱟᱹᱲ ᱮᱱᱟ, ᱡᱚᱢ ᱨᱮᱱᱟᱜ ᱥᱚᱢᱚᱭ ᱵᱟᱹᱧ ᱧᱟᱢ ᱜᱚᱫ ᱞᱮᱫᱼᱟ ᱞᱤᱧ᱾ ᱟᱨ ᱠᱟᱹᱢᱤ ᱫᱚᱠᱟᱱ ᱫᱤᱱ ᱥᱮ, ᱟᱨ ᱠᱷᱟᱹᱞᱤ ᱦᱩᱨᱤ ᱟᱸᱡᱚᱢ ᱛᱮ ᱠᱷᱟᱹᱞᱤ ᱟᱠᱟ ᱯᱟᱠᱮᱧ ᱵᱮᱨᱮᱫ ᱮᱱᱟ᱾ ᱵᱟᱝ, ᱵᱟᱝ ᱜᱟᱱᱚᱜ᱾ ᱱᱚᱜᱼᱚ ᱛᱮ ᱤᱧᱟᱹᱜ ᱵᱤᱪᱷᱱᱟᱹ ᱥᱮᱱ ᱜᱮ ᱱᱚᱛᱮ ᱨᱟᱠᱟᱵ ᱦᱤᱡᱩᱜ ᱢᱮ᱾ ᱟᱢᱟᱜ ᱵᱤᱪᱷᱱᱟᱹ ᱨᱮ ᱨᱟᱠᱟᱵ ᱠᱟᱛᱮ ᱪᱮᱫ ᱚᱸᱰᱮ ᱦᱟᱸᱜ ᱟᱹᱰᱤ ᱟᱨᱟᱢ ᱥᱤᱧ ᱛᱟᱦᱮᱱᱟ ᱥᱮ ᱪᱮᱫ? ᱱᱚᱜᱼᱚ ᱛᱮ ᱥᱟᱦᱟ ᱜᱚᱫ ᱟᱢ ᱠᱷᱟᱱ ᱚᱱᱛᱮ ᱨᱟᱠᱟᱵ ᱢᱮ᱾ ᱱᱚᱰᱮ ᱠᱟᱹᱴᱤᱡ ᱨᱚᱯᱚᱲ ᱦᱩᱭᱩᱜᱼᱟ ᱥᱮ᱾ ᱫᱷᱤᱱᱟᱹᱝ ᱰᱟᱠᱛᱚᱨ ᱚᱲᱟᱜ ᱤᱧ ᱤᱫᱤ ᱢᱮ᱾ ᱰᱟᱠᱛᱚᱨ ᱚᱲᱟᱜ ᱮᱢ ᱤᱫᱤᱧ ᱠᱟᱱᱟ, ᱟᱢ ᱜᱮ ᱪᱟᱞᱟᱜ ᱢᱮ ᱰᱟᱠᱛᱚᱨ ᱚᱲᱟᱜ᱾ ᱟᱨ ᱨᱚᱦᱚᱭ ᱠᱚᱯᱮ ᱪᱟᱵᱟ ᱠᱮᱜᱼᱟ ᱥᱮ ᱵᱟᱝ? ᱱᱚᱝᱠᱟ ᱚᱵᱚᱥᱛᱟ ᱫᱚ ᱛᱤᱥ ᱦᱚᱸ ᱵᱟᱠᱚ ᱠᱚᱨᱟᱣ ᱞᱮᱫ ᱛᱤᱧᱟᱹ᱾ ᱛᱮᱦᱮᱧ ᱡᱟᱦᱟᱸ ᱞᱮᱠᱟ ᱚᱵᱚᱥᱛᱟ ᱟᱠᱟᱱᱟ᱾ ᱡᱚᱢ ᱢᱮ᱾ ᱮᱞᱤ, ᱭᱟ, ᱫᱩ, ᱟᱸᱡᱚᱢ ᱞᱮᱢ᱾ ᱵᱟᱝᱟ, ᱟᱢ ᱦᱮᱸ? ᱚᱠᱟᱛᱮ ᱟᱫᱚ? ᱟᱨ ᱵᱟᱢ ᱡᱚᱢ ᱛᱚᱨᱟᱭᱟ? ᱵᱟᱹᱧ ᱡᱚᱢᱟ᱾ ᱥᱟᱨᱮᱡ ᱛᱚᱨᱟ ᱠᱟᱜ ᱢᱮ ᱫᱩᱭ᱾ ᱵᱟᱹᱧ ᱡᱚᱢᱟ᱾ ᱟᱫᱚ ᱚᱠᱟᱛᱮᱢ ᱪᱟᱞᱟᱜ ᱠᱟᱱᱟ? ᱟᱢ ᱜᱮ ᱡᱚᱢ ᱢᱮ᱾ ᱟᱢ ᱫᱚ ᱵᱟᱢ ᱡᱚᱢᱟ? ᱟᱫᱚ ᱚᱠᱟᱛᱮᱢ ᱪᱟᱞᱟᱜ ᱠᱟᱱᱟ? ᱱᱩᱭ ᱦᱚᱲ ᱥᱟᱞᱟᱜ ᱵᱟᱭ ᱫᱟᱲᱮᱭᱟᱜᱼᱟ᱾ ᱤᱧ ᱢᱟᱲᱟᱝ ᱡᱚᱢ ᱵᱟᱧᱪᱟᱣ ᱞᱮᱱᱜᱮ, ᱡᱟᱦᱟᱸᱭᱮᱱ ᱠᱚ᱾ ᱜᱟᱛᱮ ᱜᱟᱢᱪᱷᱟ ᱞᱩᱥᱩ ᱯᱩᱸᱰᱩ, ᱠᱩᱞᱦᱤ ᱫᱷᱩᱲᱤ ᱨᱮ ᱫᱷᱩᱲᱤ ᱚᱱᱟ ᱧᱮᱞᱛᱮ ᱢᱮᱫ ᱫᱟᱜ